ᱱᱚᱣᱟ ᱦᱤᱱᱫᱤ ᱥᱟᱶᱦᱮᱫ ᱨᱮᱭᱟᱜ ᱱᱟᱜᱟᱢ, ᱱᱚᱣᱟ ᱵᱟᱵᱚᱫ ᱛᱮ ᱛᱮᱦᱮᱧ ᱠᱞᱟᱥ ᱮᱦᱚᱵ ᱦᱩᱭᱩᱜ ᱠᱟᱱᱟ᱾ ᱢᱚᱰᱟᱨᱱ ᱤᱱᱰᱤᱭᱟᱱ ᱞᱤᱴᱟᱨᱮᱪᱟᱨ, ᱢᱮᱱᱢᱮ ᱱᱟᱦᱟᱜ ᱚᱠᱛᱚ ᱨᱮ ᱡᱟᱦᱟᱸ ᱛᱤᱱᱟᱹᱜ ᱵᱷᱟᱨᱚᱛᱤᱭᱚ ᱥᱟᱶᱦᱮᱫ ᱠᱚ ᱪᱟᱨᱪᱟᱣ ᱦᱩᱭᱩᱜ ᱠᱟᱱᱟ, ᱚᱱᱟ ᱠᱚ ᱢᱩᱫᱽᱨᱮ ᱦᱤᱱᱫᱤ ᱥᱟᱶᱦᱮᱫ ᱦᱚᱸ ᱢᱤᱫᱴᱮᱱ ᱧᱩᱛᱩᱢᱟᱱᱟᱜ ᱥᱟᱶᱦᱮᱫ ᱦᱤᱸᱥ ᱠᱟᱱᱟ᱾ ᱟᱨ ᱛᱮᱦᱮᱧ ᱵᱚᱱ ᱧᱮᱞᱟ ᱡᱮ ᱱᱚᱣᱟ ᱦᱤᱱᱫᱤ ᱥᱟᱶᱦᱮᱫ ᱛᱤᱥ ᱠᱷᱚᱱ ᱱᱚᱣᱟ ᱨᱮᱭᱟᱜ ᱪᱟᱨᱪᱟᱣ ᱮᱦᱚᱵ ᱟᱠᱟᱱᱟ, ᱚᱠᱟ ᱞᱮᱠᱟ ᱠᱟᱛᱮ, ᱚᱠᱚᱭ ᱠᱚ ᱠᱩᱨᱩᱢᱩᱴᱩ ᱞᱮᱫᱟ ᱯᱳᱭᱞᱳ ᱛᱮ, ᱚᱱᱟ ᱵᱟᱵᱚᱫ ᱛᱮ ᱛᱮᱦᱮᱧ ᱟᱞᱳᱪᱚᱱᱟᱭ ᱦᱩᱭᱩᱜᱼᱟ᱾ ᱯᱳᱭᱞᱳ ᱨᱮᱜᱮ ᱵᱚᱱ ᱧᱮᱞ ᱞᱮᱜᱮ ᱡᱮ ᱱᱚᱣᱟ ᱦᱤᱱᱫᱤ ᱥᱟᱶᱦᱮᱫ ᱨᱮᱭᱟᱜ ᱡᱟᱦᱟᱸ ᱡᱩᱜᱽ ᱦᱟᱹᱴᱤᱧ ᱚᱠᱟ ᱞᱮᱠᱟ ᱠᱚ ᱠᱚᱨᱟᱣ ᱟᱠᱟᱫᱟ᱾ ᱛᱟᱦᱚᱞᱮ ᱠᱷᱟᱱ ᱦᱤᱱᱫᱤ ᱥᱟᱶᱦᱮᱫ ᱨᱮᱭᱟᱜ ᱡᱟᱦᱟᱸ ᱱᱟᱜᱟᱢ, ᱚᱱᱟ ᱵᱟᱵᱚᱫ ᱛᱮ ᱢᱤᱫᱴᱮᱱ ᱫᱷᱟᱨᱚᱱᱟ ᱯᱩᱥᱴᱟᱹᱣ ᱥᱟᱺᱦᱤᱡ ᱧᱟᱢᱚᱜᱼᱟ᱾ ᱱᱚᱣᱟ ᱨᱮᱱᱟᱜ ᱦᱟᱹᱴᱤᱧ ᱟᱭᱢᱟ ᱥᱟᱶᱦᱮᱫᱤᱭᱟᱹ ᱠᱚ ᱥᱮ ᱟᱭᱢᱟ ᱜᱟᱹᱠᱷᱩᱲᱤᱭᱟᱹ ᱠᱚ ᱟᱭᱢᱟ ᱞᱮᱠᱟ ᱠᱚ ᱮᱢ ᱟᱠᱟᱫᱟ᱾ ᱛᱟᱨ ᱢᱚᱫᱽᱫᱷᱮ ᱛᱮᱦᱮᱧ ᱢᱤᱫᱴᱮᱱ ᱦᱟᱹᱴᱤᱧ ᱧᱮᱞ ᱦᱩᱭᱩᱜᱼᱟ, ᱡᱟᱦᱟᱸᱭ ᱦᱤᱱᱫᱤ ᱥᱟᱶᱦᱮᱫ ᱨᱮᱭᱟᱜ ᱱᱟᱜᱟᱢᱮ ᱚᱞ ᱟᱠᱟᱫᱟᱭ ᱨᱟᱢᱵᱚᱦᱟᱞ ᱛᱮᱣᱟᱨᱤ᱾ ᱩᱱᱤᱭᱟᱜ ᱡᱟᱦᱟᱸ ᱯᱩᱛᱷᱤ ᱢᱮᱱᱟᱜᱼᱟ ᱦᱤᱱᱫᱤ ᱥᱟᱦᱤᱛᱛᱮᱨ ᱤᱛᱤᱦᱟᱥ, ᱦᱤᱱᱫᱤ ᱥᱟᱶᱦᱮᱫ ᱨᱮᱭᱟᱜ ᱱᱟᱜᱟᱢ, ᱚᱱᱟ ᱯᱩᱛᱷᱤ ᱨᱮ ᱩᱱᱤ ᱚᱠᱟ ᱞᱮᱠᱟᱭ ᱦᱟᱹᱴᱤᱧ ᱟᱠᱟᱫᱟ ᱦᱤᱱᱫᱤ ᱥᱟᱶᱦᱮᱫ ᱨᱮᱭᱟᱜ ᱱᱟᱜᱟᱢ, ᱚᱱᱟᱜᱮ ᱛᱮᱦᱮᱧ ᱵᱚᱱ ᱧᱮᱞᱟ᱾ ᱯᱳᱭᱞᱳ ᱨᱮ ᱩᱱᱤ ᱫᱚ ᱡᱟᱦᱟᱸ ᱮᱛᱚᱦᱚᱵ ᱚᱠᱛᱚ ᱦᱤᱱᱫᱤ ᱥᱟᱶᱦᱮᱫ ᱨᱮᱭᱟᱜ, ᱡᱚᱠᱷᱚᱱ ᱦᱤᱱᱫᱤ ᱥᱟᱶᱦᱮᱫ ᱚᱞ ᱮᱛᱚᱦᱚᱵᱚᱜ ᱠᱟᱱᱟ, ᱚᱱᱟ ᱚᱠᱛᱚ ᱫᱚ ᱩᱱᱤ ᱫᱚ ᱵᱤᱨ ᱜᱟᱛᱷᱟ ᱡᱩᱜᱽ ᱢᱮᱱᱛᱮᱭ ᱧᱩᱛᱩᱢ ᱟᱠᱟᱫᱟ᱾ ᱱᱚᱣᱟ ᱵᱤᱨ ᱜᱟᱛᱷᱟ ᱡᱩᱜᱽ ᱡᱟᱦᱟᱸᱭ ᱞᱟᱹᱭ ᱦᱚᱪᱚᱭᱮᱫᱟ, ᱚᱱᱟ ᱨᱮᱱᱟᱜ ᱚᱠᱛᱚ ᱫᱚ ᱦᱩᱭᱩᱜ ᱠᱟᱱᱟ 900 ᱠᱷᱚᱱ 1400᱾ 900 ᱠᱷᱚᱱ 1400 ᱥᱟᱞ ᱦᱟᱹᱵᱤᱡ, ᱡᱤᱥᱩ ᱠᱷᱨᱤᱥᱴᱚ ᱡᱟᱱᱟᱢ ᱛᱟᱭᱚᱢ 900 ᱠᱷᱚᱱ 1400 ᱥᱟᱞ ᱦᱟᱹᱵᱤᱡ ᱨᱮᱭᱟᱜ ᱡᱟᱦᱟᱸ ᱚᱠᱛᱚ, ᱚᱱᱟ ᱚᱠᱛᱚ ᱨᱮ ᱡᱟᱦᱟᱸ ᱥᱟᱶᱦᱮᱫ ᱪᱟᱨᱪᱟᱣ ᱠᱟᱱᱟ ᱦᱤᱱᱫᱤ ᱯᱟᱹᱨᱥᱤ ᱛᱮ, ᱚᱱᱟᱜᱮ ᱵᱤᱨ ᱜᱟᱛᱷᱟ ᱡᱩᱜᱽ ᱢᱮᱱᱛᱮ ᱞᱮᱠᱷᱟᱜ ᱠᱟᱱᱟ᱾ ᱚᱱᱟ ᱯᱚᱨᱮ ᱢᱚᱫᱽᱫᱷᱚᱠᱟᱞ, ᱢᱚᱫᱽᱫᱷᱚᱠᱟᱞ ᱨᱮ ᱱᱚᱰᱮ ᱯᱩᱨᱵᱚ ᱢᱚᱫᱽᱫᱷᱚᱠᱟᱞ ᱟᱨ ᱩᱛᱛᱚᱨ ᱢᱚᱫᱽᱫᱷᱚᱠᱟᱞ, ᱢᱮᱱᱢᱮ ᱢᱚᱫᱽᱫᱷᱚᱠᱟᱞ ᱨᱮᱱᱟᱜ ᱵᱟᱨᱭᱟ ᱦᱟᱹᱴᱤᱧ, ᱚᱨᱫᱷᱮᱠ ᱯᱳᱭᱞᱳ ᱥᱮᱱᱟᱜ ᱡᱟᱦᱟᱸ ᱚᱨᱫᱷᱮᱠ ᱦᱟᱹᱴᱤᱧ, ᱚᱱᱟ ᱫᱚᱠᱚ ᱞᱟᱹᱭᱫᱟ ᱵᱷᱚᱠᱛᱤ ᱡᱩᱜᱽ, ᱟᱨ ᱢᱩᱪᱟᱹᱫ ᱥᱮᱱᱟᱜ ᱡᱟᱦᱟᱸ ᱚᱨᱫᱷᱮᱠ, ᱚᱱᱟ ᱫᱚ ᱦᱩᱭᱩᱜ ᱠᱟᱱᱟ ᱨᱤᱛᱤ ᱡᱩᱜᱽ᱾ ᱦᱩᱭᱱᱟ ᱵᱤᱨ ᱜᱟᱛᱷᱟ ᱡᱩᱜᱽ, ᱱᱚᱣᱟ ᱫᱚ ᱟᱫᱤ ᱡᱩᱜᱽ ᱞᱟᱹᱭ ᱜᱟᱱᱚᱜᱼᱟ ᱦᱤᱱᱫᱤ ᱥᱟᱦᱤᱛᱛᱚ ᱨᱮᱱᱟᱜ᱾ ᱚᱱᱟ ᱯᱚᱨᱮ ᱢᱚᱫᱽᱫᱷᱚ ᱡᱩᱜᱽ, ᱢᱚᱫᱽᱫᱷᱚ ᱡᱩᱜᱽ ᱥᱮ ᱢᱚᱫᱽᱫᱷᱚ ᱠᱟᱞ, ᱱᱚᱣᱟ ᱫᱚ ᱵᱟᱨᱭᱟ ᱦᱟᱹᱴᱤᱧ ᱨᱮᱠᱚ ᱦᱟᱹᱴᱤᱧ ᱮᱫᱟ᱾ ᱢᱤᱫᱴᱮᱱ ᱫᱚ ᱦᱩᱭᱩᱜ ᱠᱟᱱᱟ ᱵᱷᱚᱠᱛᱤ ᱡᱩᱜᱽ, ᱯᱳᱭᱞᱳ ᱦᱟᱹᱴᱤᱧ, 1400 ᱠᱷᱚᱱ 1650 ᱥᱟᱞ ᱦᱟᱹᱵᱤᱡ᱾ ᱡᱩᱫᱤ ᱥᱟᱶᱛᱮ ᱧᱮᱞ ᱦᱩᱭᱩᱜᱼᱟ, ᱱᱚᱣᱟ ᱵᱷᱚᱠᱛᱤ ᱡᱩᱜᱽ, ᱱᱚᱣᱟ ᱫᱚ 1400 ᱠᱷᱚᱱ 1650 ᱥᱟᱞ ᱦᱟᱹᱵᱤᱡ᱾ ᱟᱨ ᱩᱛᱛᱚᱨ ᱢᱚᱫᱽᱫᱷᱚᱠᱟᱞ ᱥᱮ ᱨᱤᱛᱤ ᱡᱩᱜᱽ, ᱱᱚᱣᱟ ᱨᱤᱛᱤ ᱡᱩᱜᱽ ᱫᱚ ᱦᱩᱭᱩᱜ ᱠᱟᱱᱟ 1650 ᱠᱷᱚᱱ 1850 ᱥᱟᱞ ᱦᱟᱹᱵᱤᱡ᱾ ᱨᱤᱛᱤ ᱡᱩᱜᱽ, ᱱᱚᱣᱟ ᱫᱚ 1650 ᱠᱷᱚᱱ 1850 ᱥᱟᱞ ᱦᱟᱹᱵᱤᱡ᱾ ᱚᱱᱟ ᱯᱚᱨᱮ ᱦᱤᱡᱩᱜ ᱠᱟᱱᱟ ᱦᱤᱱᱫᱤ ᱥᱟᱶᱦᱮᱫ ᱨᱮ ᱟᱫᱷᱩᱱᱤᱠ ᱡᱩᱜᱽ᱾ ᱱᱚᱣᱟ ᱟᱫᱷᱩᱱᱤᱠ ᱡᱩᱜᱽ ᱫᱚ ᱮᱦᱚᱵᱚᱜ ᱠᱟᱱᱟ ᱦᱤᱱᱫᱤ ᱥᱟᱶᱦᱮᱫ ᱨᱮ 1850 ᱥᱟᱞ ᱠᱷᱚᱱ ᱛᱟᱭᱚᱢ ᱫᱟᱨᱟᱢ ᱚᱠᱛᱚ 2000 ᱥᱟᱞ ᱦᱟᱹᱵᱤᱡ᱾ ᱛᱚ ᱱᱚᱝᱠᱟ ᱞᱮᱠᱟ ᱠᱟᱛᱮ ᱱᱚᱣᱟ ᱦᱤᱱᱫᱤ ᱥᱟᱶᱦᱮᱫ ᱨᱮ ᱟᱫᱷᱩᱱᱤᱠ ᱠᱟᱞ ᱥᱮ ᱟᱫᱷᱩᱱᱤᱠ ᱡᱩᱜᱽ ᱱᱚᱣᱟ ᱥᱮᱴᱮᱨᱚᱜ ᱠᱟᱱᱟ 1850 ᱥᱟᱞ ᱠᱷᱚᱱᱟᱜ ᱛᱟᱭᱚᱢ ᱛᱮ, 1850 ᱠᱷᱚᱱ 2000᱾ ᱚᱱᱟ ᱯᱚᱨᱮ ᱱᱤᱛᱚᱜ ᱵᱚᱱ ᱧᱮᱞᱟ ᱡᱮ ᱱᱚᱣᱟ ᱢᱤᱢᱤᱫ ᱜᱚᱴᱮᱱ ᱡᱟᱦᱟᱸ ᱦᱟᱹᱴᱤᱧ ᱞᱟᱹᱭ ᱦᱩᱭᱱᱟ, ᱵᱤᱨ ᱜᱟᱛᱷᱟ ᱡᱩᱜᱽ ᱥᱮ ᱟᱫᱤ ᱡᱩᱜᱽ 900 ᱠᱷᱚᱱ 1400, ᱵᱷᱚᱠᱛᱤ ᱡᱩᱜᱽ 1400 ᱠᱷᱚᱱ 1650, ᱨᱤᱛᱤ ᱡᱩᱜᱽ 1650 ᱠᱷᱚᱱ 1850, ᱟᱨ ᱟᱫᱷᱩᱱᱤᱠ ᱡᱩᱜᱽ 1850 ᱠᱷᱚᱱ 2000᱾ ᱱᱚᱣᱟ ᱵᱷᱤᱛᱨᱤ ᱨᱮ ᱱᱤᱛᱚᱜ ᱵᱚᱱ ᱧᱮᱞᱟ, ᱱᱚᱣᱟ ᱡᱟᱦᱟᱸ ᱯᱨᱟᱨᱚᱢᱵᱷᱚ ᱠᱟᱞ ᱠᱚ ᱞᱟᱹᱭᱫᱟ ᱥᱮ ᱟᱫᱤ ᱡᱩᱜᱽ ᱠᱚ ᱞᱟᱹᱭᱫᱟ, ᱵᱤᱨ ᱜᱟᱛᱷᱟ ᱡᱩᱜᱽ, ᱱᱚᱣᱟ ᱢᱤᱢᱤᱫ ᱜᱚᱴᱮᱱ ᱧᱩᱛᱩᱢ ᱛᱟᱭᱚᱢ ᱨᱮ ᱢᱤᱢᱤᱫ ᱜᱚᱴᱮᱱ ᱡᱩᱠᱛᱤ ᱢᱮᱱᱟᱜ ᱟᱠᱟᱫᱟ, ᱪᱮᱫᱟᱜ ᱱᱚᱝᱠᱟ ᱠᱚ ᱧᱩᱛᱩᱢ ᱠᱮᱫᱟ᱾ ᱡᱮᱞᱮᱠᱟ ᱱᱚᱰᱮ ᱠᱚ ᱧᱩᱛᱩᱢ ᱟᱠᱟᱫᱟ ᱵᱤᱨ ᱜᱟᱛᱷᱟ ᱡᱩᱜᱽ, 900 ᱠᱷᱚᱱ 1400 ᱥᱟᱞ᱾ ᱛᱟᱨ ᱢᱟᱱᱮ ᱱᱚᱣᱟ ᱡᱮ ᱱᱚᱣᱟ ᱵᱤᱨ ᱜᱟᱛᱷᱟ ᱡᱩᱜᱽ ᱨᱮ ᱡᱟᱦᱟᱸ ᱥᱟᱶᱦᱮᱫ ᱠᱚ ᱪᱟᱨᱪᱟᱣ ᱠᱟᱱᱟ, ᱚᱱᱟ ᱠᱚᱫᱚ ᱡᱟᱹᱥᱛᱤ ᱜᱮ ᱵᱤᱨ ᱨᱟᱥᱟᱣᱟᱱᱟᱜ ᱛᱟᱦᱮᱸ ᱠᱟᱱᱟ, ᱥᱮ ᱚᱱᱟ ᱨᱮᱱᱟᱜ ᱟᱫᱷᱤᱯᱚᱛᱛᱚ ᱥᱮ ᱚᱱᱟ ᱨᱮᱱᱟᱜ ᱚᱨᱥᱚᱝ ᱟᱹᱰᱤ ᱠᱟᱡᱟᱠ ᱛᱮ ᱥᱟᱶᱦᱮᱫ ᱨᱮ ᱛᱟᱦᱮᱸ ᱠᱟᱱᱟ᱾ ᱱᱚᱣᱟ ᱵᱤᱨ ᱜᱟᱛᱷᱟ ᱡᱩᱜᱽ ᱨᱮᱭᱟᱜ ᱡᱟᱦᱟᱸ ᱥᱟᱶᱦᱮᱫ, ᱚᱱᱟ ᱨᱮᱫᱚ ᱵᱤᱨ ᱨᱚᱥ, ᱚᱱᱟ ᱠᱷᱟᱹᱛᱤᱨ ᱜᱮ ᱱᱚᱣᱟ ᱫᱚ ᱵᱤᱨ ᱜᱟᱛᱷᱟ ᱡᱩᱜᱽ ᱠᱚ ᱞᱟᱹᱭ ᱮᱫᱟ᱾ ᱚᱱᱟ ᱯᱚᱨᱮ ᱨᱮᱱᱟᱜ ᱡᱟᱦᱟᱸ ᱡᱩᱜᱽ, ᱵᱷᱚᱠᱛᱤ ᱡᱩᱜᱽ, 1400 ᱠᱷᱚᱱ 1650, ᱱᱚᱣᱟ ᱨᱮᱭᱟᱜ ᱱᱟᱜᱟᱢ ᱡᱩᱫᱤ ᱧᱮᱞᱚᱜᱼᱟ, ᱱᱚᱰᱮ ᱫᱚ ᱵᱷᱚᱠᱛᱤ ᱡᱩᱜᱽ᱾ ᱵᱷᱚᱠᱛᱤ ᱫᱚ ᱚᱠᱚᱭ ᱠᱚ ᱵᱷᱚᱠᱛᱤᱭᱟ? ᱡᱟᱦᱟᱸᱭ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱛᱟᱦᱮᱱ ᱛᱟᱠᱚᱣᱟ ᱡᱟᱹᱥᱛᱤ, ᱩᱱᱠᱩ ᱜᱮ ᱵᱚᱸᱜᱟ ᱵᱩᱨᱩ ᱠᱚ ᱫᱮᱵᱟ ᱥᱮᱵᱟ ᱠᱚᱣᱟ ᱥᱮ ᱵᱷᱚᱠᱛᱤᱭᱟᱠᱚ᱾ ᱟᱨ ᱥᱟᱶᱦᱮᱫ ᱨᱮ ᱞᱟᱹᱭ ᱞᱮᱠᱷᱟᱱ ᱫᱚ ᱡᱟᱦᱟᱸ ᱥᱟᱶᱦᱮᱫ ᱛᱟᱞᱟᱛᱮ ᱵᱚᱸᱜᱟ ᱵᱩᱨᱩ ᱠᱚᱣᱟᱜ ᱚᱬᱦᱮ, ᱦᱚᱨᱤᱱᱟᱢ, ᱥᱚᱝᱠᱤᱨᱛᱚᱱ ᱥᱮ ᱱᱚᱝᱠᱟᱱᱟᱜ ᱡᱟᱦᱟᱸ ᱠᱟᱛᱷᱟ ᱠᱚ ᱡᱟᱹᱥᱛᱤ ᱚᱞᱚᱜ ᱠᱟᱱ ᱛᱟᱦᱮᱸ ᱠᱟᱱᱟ ᱚᱱᱟ ᱚᱠᱛᱚ ᱨᱮ, ᱥᱨᱤ ᱠᱨᱤᱥᱱᱚᱣᱟᱜ ᱜᱩᱱᱚ ᱠᱤᱨᱛᱚᱱ, ᱨᱟᱢᱪᱚᱸᱫᱽᱨᱚᱣᱟᱜ ᱜᱩᱱᱚ ᱠᱤᱨᱛᱚᱱ, ᱢᱚᱱᱥᱟ ᱢᱚᱝᱜᱚᱞ, ᱪᱚᱱᱰᱤ ᱢᱚᱝᱜᱚᱞ, ᱱᱚᱜᱼᱚᱭ ᱡᱮ ᱱᱚᱝᱠᱟ ᱟᱭᱢᱟ ᱜᱟᱱ ᱵᱚᱸᱜᱟ ᱵᱩᱨᱩᱣᱟᱜ ᱧᱩᱛᱩᱢ ᱛᱮ ᱥᱟᱶᱦᱮᱫ ᱚᱞᱚᱜ, ᱥᱟᱶᱦᱮᱫ ᱥᱤᱨᱡᱟᱹᱜ ᱠᱟᱱᱟ, ᱚᱱᱟ ᱨᱮᱱᱟᱜ ᱢᱤᱫᱴᱮᱱ ᱮᱥᱮᱨ ᱱᱚᱣᱟ ᱚᱠᱛᱚ ᱨᱮ ᱯᱟᱲᱟᱣ ᱞᱮᱱᱟ ᱦᱤᱱᱫᱤ ᱥᱟᱶᱦᱮᱫ ᱨᱮ᱾ ᱚᱱᱟ ᱠᱷᱟᱹᱛᱤᱨ ᱜᱮ 1400 ᱠᱷᱚᱱ 1650 ᱱᱚᱣᱟ ᱚᱠᱛᱚ ᱫᱚ ᱵᱷᱚᱠᱛᱤ ᱡᱩᱜᱽ ᱠᱚ ᱞᱟᱹᱭᱟ᱾ ᱚᱱᱟ ᱯᱚᱨᱮ ᱦᱤᱡᱩᱜ ᱠᱟᱱᱟ ᱨᱤᱛᱤ ᱡᱩᱜᱽ᱾ ᱨᱤᱛᱤ ᱡᱩᱜᱽ ᱫᱚ ᱥᱟᱶᱦᱮᱫ ᱨᱮᱱᱟᱜ ᱡᱟᱦᱟᱸ ᱟᱭᱢᱟ ᱜᱟᱱ ᱨᱤᱛᱤ ᱢᱮᱱᱟᱜ ᱟᱠᱟᱫᱟ, ᱚᱱᱟ ᱠᱚᱨᱮᱱᱟᱜ ᱚᱞ ᱵᱮᱞ ᱮᱦᱚᱵ ᱞᱮᱱᱟ᱾ ᱟᱭᱢᱟ ᱞᱮᱠᱟᱱ ᱦᱚᱨᱟᱛᱮ ᱥᱟᱶᱦᱮᱫ ᱠᱚ ᱚᱞᱮᱫ ᱛᱟᱦᱮᱸᱫ᱾ ᱛᱚ ᱱᱚᱝᱠᱟ ᱞᱮᱠᱟ ᱠᱟᱛᱮ ᱥᱟᱶᱦᱮᱫ ᱨᱮᱭᱟᱜ ᱡᱟᱦᱟᱸ ᱨᱟᱫᱟ, ᱪᱟᱨᱪᱟᱣ ᱨᱮᱭᱟᱜ ᱡᱟᱦᱟᱸ ᱨᱟᱫᱟ, ᱚᱱᱟᱨᱮ ᱵᱚᱱᱚᱫᱚᱞ ᱧᱮᱞ ᱞᱮᱱᱟ᱾ ᱱᱚᱝᱠᱟ ᱞᱮᱠᱟ ᱠᱟᱛᱮ ᱜᱮ ᱱᱚᱣᱟ ᱨᱤᱛᱤ ᱡᱩᱜᱽ ᱦᱮᱡ ᱞᱮᱱᱟ ᱦᱤᱱᱫᱤ ᱨᱮ᱾ ᱟᱨ ᱚᱱᱟ ᱯᱚᱨᱮ ᱟᱫᱷᱩᱱᱤᱠ ᱡᱩᱜᱽ, ᱚᱱᱟ ᱫᱚ ᱟᱫᱷᱩᱱᱤᱠ ᱱᱟᱦᱟᱜ ᱨᱮᱱᱟᱜ ᱡᱟᱦᱟᱸ ᱨᱟᱹᱲ, ᱯᱟᱹᱦᱤᱞᱟᱜ ᱡᱟᱦᱟᱸ ᱛᱤᱱᱟᱹᱜ ᱨᱟᱹᱲ ᱛᱟᱦᱮᱸ ᱠᱟᱱᱟ, ᱡᱟᱦᱟᱸ ᱛᱤᱱᱟᱹᱜ ᱨᱟᱫᱟ ᱛᱟᱦᱮᱸ ᱠᱟᱱᱟ, ᱚᱱᱟ ᱠᱚ ᱠᱷᱚᱱ ᱮᱛᱚᱢ ᱠᱟᱛᱮ, ᱚᱱᱟ ᱠᱚ ᱠᱷᱚᱱ ᱥᱟᱦᱟ ᱠᱟᱛᱮ ᱵᱷᱮᱜᱟᱨ ᱞᱮᱠᱟᱱᱟᱜ ᱱᱟᱦᱟᱜ ᱨᱮᱱ ᱢᱟᱹᱱᱢᱤ ᱠᱚᱣᱟᱜ ᱡᱤᱭᱚᱱ ᱦᱚᱨᱟ ᱵᱚᱨᱱᱚᱱ ᱛᱩᱞᱩᱡ ᱡᱟᱦᱟᱸ ᱥᱟᱶᱦᱮᱫ ᱪᱟᱨᱪᱟᱜ ᱠᱟᱱᱟ, ᱚᱱᱟ ᱜᱮ ᱦᱩᱭᱩᱜ ᱠᱟᱱᱟ ᱟᱫᱷᱩᱱᱤᱠ ᱡᱩᱜᱽ ᱨᱮᱭᱟᱜ ᱥᱟᱶᱦᱮᱫ ᱥᱮ ᱟᱫᱷᱩᱱᱤᱠ ᱥᱟᱶᱦᱮᱫ, ᱱᱟᱦᱟᱜ ᱱᱮᱵᱮᱛᱟᱨ ᱚᱠᱛᱚ ᱨᱮᱭᱟᱜ ᱥᱟᱶᱦᱮᱫ᱾ ᱛᱚ ᱱᱚᱣᱟ ᱦᱩᱭᱩᱜ ᱠᱟᱱᱟ ᱦᱤᱱᱫᱤ ᱥᱟᱶᱦᱮᱫ ᱨᱮᱭᱟᱜ ᱠᱷᱟᱴᱚ ᱩᱯᱨᱩᱢ᱾ ᱮᱨᱯᱚᱨᱮ ᱱᱤᱛᱚᱜ ᱵᱚᱱ ᱧᱮᱞᱟ ᱡᱮ ᱦᱤᱱᱫᱤ ᱥᱟᱶᱦᱮᱫ ᱨᱮᱭᱟᱜ ᱡᱟᱦᱟᱸ ᱥᱮᱫᱟᱭ ᱡᱩᱜᱽ ᱥᱮ ᱟᱫᱤ ᱡᱩᱜᱽ ᱵᱚᱱ ᱞᱟᱹᱭ ᱮᱫᱟ, ᱵᱤᱨ ᱜᱟᱛᱷᱟ ᱡᱩᱜᱽ, 900 ᱠᱷᱚᱱ 1400 ᱥᱟᱞ ᱦᱟᱹᱵᱤᱡ, ᱱᱚᱣᱟ ᱚᱠᱛᱚ ᱨᱮᱭᱟᱜ ᱥᱟᱶᱦᱮᱫ ᱚᱠᱟ ᱞᱮᱠᱟ ᱚᱞᱚᱜ ᱠᱟᱱ ᱛᱟᱦᱮᱸ ᱠᱟᱱᱟ, ᱚᱠᱚᱭ ᱠᱚᱠᱚ ᱚᱞᱮᱫ ᱛᱟᱦᱮᱸ ᱠᱟᱱᱟ, ᱚᱱᱟ ᱵᱟᱵᱚᱛ ᱛᱮ ᱱᱤᱛᱚᱜ ᱫᱚᱵᱚᱱ ᱧᱮᱞᱟ᱾ ᱱᱚᱣᱟ ᱦᱤᱱᱫᱤ ᱥᱟᱶᱦᱮᱫ ᱨᱮᱭᱟᱜ ᱠᱟᱛᱷᱟ ᱞᱟᱹᱭ ᱞᱮᱠᱷᱟᱱ ᱜᱮ ᱦᱤᱱᱫᱤ ᱯᱟᱹᱨᱥᱤ ᱨᱮᱭᱟᱜ ᱠᱟᱛᱷᱟ ᱦᱤᱡᱩᱜᱼᱟ᱾ ᱟᱨ ᱦᱤᱱᱫᱤ ᱯᱟᱹᱨᱥᱤ ᱨᱮᱭᱟᱜ ᱠᱟᱛᱷᱟ ᱦᱮᱡ ᱞᱮᱱᱠᱷᱟᱱ ᱜᱮ ᱢᱚᱱᱮᱨᱮ ᱱᱚᱣᱟ ᱠᱩᱠᱞᱤ ᱦᱤᱡᱩᱜᱼᱟ ᱡᱮ ᱦᱤᱱᱫᱤ ᱯᱟᱹᱨᱥᱤ ᱛᱮ ᱨᱚᱨᱚᱲᱟᱱ ᱦᱚᱲ ᱫᱚ ᱚᱠᱟ ᱠᱚᱨᱮ ᱢᱮᱱᱟᱜ ᱠᱚᱣᱟ᱾ ᱛᱚ ᱚᱱᱟᱨᱮ ᱞᱟᱹᱭ ᱜᱟᱱᱚᱜᱼᱟ ᱡᱮ ᱱᱚᱣᱟ ᱦᱤᱱᱫᱤ ᱫᱚ ᱵᱷᱟᱨᱚᱛ ᱵᱚᱨᱥᱚ ᱨᱮᱭᱟᱜ ᱟᱹᱰᱤ ᱢᱟᱨᱟᱝ ᱴᱚᱴᱷᱟ ᱨᱮ ᱦᱤᱱᱫᱤ ᱯᱟᱹᱨᱥᱤ ᱛᱮ ᱨᱚᱨᱚᱲᱟᱱ ᱦᱚᱲ ᱠᱚ ᱢᱮᱱᱟᱜ ᱟᱠᱟᱫ ᱠᱚᱣᱟ᱾ ᱨᱟᱡᱚᱥᱛᱷᱟᱱ, ᱯᱟᱧᱡᱟᱵᱽ ᱠᱷᱚᱱ ᱮᱦᱚᱵ ᱠᱟᱛᱮ ᱱᱚᱛᱮ ᱵᱤᱦᱟᱨ ᱦᱟᱹᱵᱤᱡ, ᱩᱛᱛᱚᱨ ᱯᱨᱚᱫᱮᱥ ᱠᱷᱚᱱ ᱮᱦᱚᱵ ᱠᱟᱛᱮ ᱢᱚᱫᱽᱫᱷᱚ ᱯᱨᱚᱫᱮᱥ ᱨᱮᱱᱟᱜ ᱛᱟᱞᱟᱢᱟᱞᱟ ᱦᱟᱹᱵᱤᱡ, ᱱᱚᱣᱟ ᱴᱚᱴᱷᱟ ᱨᱮ ᱚᱱᱟ ᱚᱠᱛᱚ ᱨᱮ ᱱᱚᱣᱟ ᱦᱤᱱᱫᱤ ᱯᱟᱹᱨᱥᱤ ᱨᱮᱱᱟᱜ ᱪᱚᱞ ᱥᱮ ᱵᱮᱣᱦᱟᱨ ᱛᱟᱦᱮᱸ ᱠᱟᱱᱟ᱾ ᱢᱮᱱᱢᱮ ᱩᱛᱛᱚᱨ ᱵᱷᱟᱨᱚᱛ ᱠᱮᱱᱫᱨᱤᱠ ᱜᱮ ᱛᱟᱦᱮᱸ ᱠᱟᱱᱟ, ᱫᱤᱞᱞᱤ ᱠᱮᱱᱫᱨᱤᱠ᱾ ᱥᱮ ᱫᱤᱞᱞᱤ, ᱯᱟᱧᱡᱟᱵᱽ, ᱨᱟᱡᱚᱥᱛᱷᱟᱱ, ᱦᱚᱨᱤᱭᱟᱱᱟ, ᱚᱱᱟ ᱠᱚᱨᱮ, ᱮᱨᱯᱚᱨᱮ ᱩᱛᱛᱚᱨ ᱯᱨᱚᱫᱮᱥ, ᱢᱚᱫᱽᱫᱷᱚ ᱯᱨᱚᱫᱮᱥ, ᱱᱚᱛᱮ ᱵᱤᱦᱟᱨ, ᱪᱷᱚᱛᱛᱤᱥᱜᱚᱲ ᱱᱤᱛᱚᱜ ᱞᱮᱠᱟᱛᱮ, ᱱᱚᱣᱟ ᱠᱚᱨᱮ ᱜᱮ ᱛᱟᱦᱮᱸ ᱠᱟᱱᱟ ᱦᱤᱱᱫᱤ ᱯᱟᱹᱨᱥᱤ ᱨᱮᱱᱟᱜ ᱴᱚᱴᱷᱟ ᱫᱚ᱾ ᱚᱱᱟ ᱯᱚᱨᱮ ᱱᱚᱣᱟ ᱡᱟᱦᱟᱸ ᱟᱵᱚ ᱡᱟᱦᱟᱸ ᱴᱚᱴᱷᱟ ᱨᱮ ᱢᱮᱱᱟᱜ ᱵᱚᱱᱟ, ᱱᱚᱛᱮ ᱫᱚ ᱵᱟᱝᱞᱟ, ᱚᱱᱟ ᱥᱟᱶᱛᱮ ᱟᱨᱚ ᱮᱴᱟᱜ ᱮᱴᱟᱜ ᱯᱟᱹᱨᱥᱤ ᱠᱚ ᱢᱮᱱᱟᱜ ᱟᱠᱟᱫᱟ᱾ ᱟᱵᱟᱨ ᱫᱚᱠᱠᱷᱤᱱ ᱵᱷᱟᱨᱚᱛ ᱨᱮᱫᱚ ᱛᱟᱢᱤᱞ, ᱛᱮᱞᱮᱜᱩ, ᱮᱢᱟᱱ ᱮᱢᱟᱱ ᱯᱟᱹᱨᱥᱤ ᱠᱚ ᱢᱮᱱᱟᱜ ᱟᱠᱟᱫᱟ᱾ ᱛᱚ ᱱᱚᱝᱠᱟ ᱞᱮᱠᱟ ᱠᱟᱛᱮ ᱱᱚᱣᱟ ᱦᱤᱱᱫᱤ ᱯᱟᱹᱨᱥᱤ ᱨᱮᱭᱟᱜ ᱡᱟᱦᱟᱸ ᱴᱚᱴᱷᱟ, ᱚᱱᱟ ᱫᱚ ᱢᱚᱴᱟᱢᱩᱴᱤ ᱱᱚᱣᱟ ᱫᱤᱞᱞᱤ ᱠᱮᱱᱫᱨᱤᱠ ᱜᱮ ᱛᱟᱦᱮᱸ ᱠᱟᱱᱟ᱾ ᱚᱱᱟ ᱚᱠᱛᱚ ᱨᱮ ᱟᱭᱢᱟ ᱜᱟᱱ ᱢᱚᱣᱠᱷᱤᱠ ᱯᱟᱹᱨᱥᱤ, ᱢᱚᱣᱠᱷᱤᱠ ᱯᱟᱹᱨᱥᱤ ᱢᱮᱱᱛᱮ ᱫᱚ ᱚᱱᱟ ᱚᱠᱛᱚ ᱨᱮ ᱡᱟᱦᱟᱸ ᱯᱟᱹᱨᱥᱤ ᱨᱮᱭᱟᱜ ᱥᱟᱶᱦᱮᱫ ᱵᱟᱝ ᱛᱟᱦᱮᱸ ᱠᱟᱱᱟ ᱥᱮ ᱚᱞᱵᱮᱞ ᱵᱟᱝ ᱛᱟᱦᱮᱸ ᱠᱟᱱᱟ, ᱱᱚᱝᱠᱟ ᱞᱮᱠᱟᱛᱮ ᱱᱚᱣᱟ ᱨᱚᱲ ᱯᱟᱹᱨᱥᱤ ᱞᱮᱠᱟ ᱛᱮᱜᱮ ᱱᱚᱣᱟ ᱦᱤᱱᱫᱤ ᱯᱟᱹᱨᱥᱤ ᱨᱮᱭᱟᱜ ᱪᱚᱞ ᱛᱟᱦᱮᱸ ᱠᱟᱱᱟ᱾ ᱮᱱ ᱨᱮᱦᱚᱸ ᱚᱱᱟ ᱚᱠᱛᱚ ᱨᱮ ᱦᱤᱱᱫᱤ ᱢᱮᱱᱛᱮ ᱡᱟᱦᱟᱱ ᱧᱩᱛᱩᱢ ᱵᱟᱝ ᱪᱷᱟᱹᱴᱭᱟᱹᱨ ᱟᱠᱟᱱ ᱛᱟᱦᱮᱱᱟ᱾ ᱛᱟᱭᱚᱢ ᱫᱟᱨᱟᱢ ᱚᱱᱟ ᱫᱚ ᱦᱤᱱᱫᱤ ᱯᱟᱹᱨᱥᱤ ᱥᱮ ᱦᱤᱱᱫᱤ ᱥᱟᱶᱦᱮᱫ ᱢᱮᱱᱛᱮ ᱠᱚ ᱧᱩᱢ ᱮᱫᱟ᱾ ᱛᱚ ᱱᱚᱝᱠᱟ ᱞᱮᱠᱟ ᱠᱟᱛᱮ ᱡᱟᱦᱟᱸ ᱦᱤᱱᱫᱤ ᱯᱟᱹᱨᱥᱤ ᱥᱮ ᱦᱤᱱᱫᱤ ᱡᱟᱦᱟᱸ ᱱᱚᱣᱟ ᱨᱮᱭᱟᱜ ᱡᱟᱦᱟᱸ ᱵᱮᱣᱦᱟᱨ, ᱚᱱᱟ ᱫᱚ ᱟᱹᱰᱤ ᱢᱟᱨᱟᱝ ᱵᱮᱲᱦᱟᱭ ᱛᱮ ᱢᱮᱱᱢᱮ ᱵᱷᱟᱨᱚᱛ ᱵᱚᱨᱥᱚ ᱨᱮᱭᱟᱜ, ᱜᱚᱴᱟ ᱵᱷᱟᱨᱚᱛ ᱵᱚᱨᱥᱚ ᱨᱮᱭᱟᱜ ᱥᱟᱶᱦᱮᱫ ᱠᱟᱱᱟ᱾ ᱚᱱᱟ ᱞᱮᱠᱟ ᱛᱮᱜᱮ ᱩᱱᱟᱹᱜ ᱢᱟᱨᱟᱝ ᱠᱟᱛᱮ ᱜᱮ ᱠᱤᱱᱛᱩ ᱱᱚᱣᱟ ᱦᱤᱱᱫᱤ ᱥᱟᱵᱟᱫ ᱨᱮᱭᱟᱜ ᱵᱮᱣᱦᱟᱨ ᱫᱚ ᱦᱩᱭ ᱠᱟᱱᱟ᱾ ᱱᱚᱣᱟ ᱦᱤᱱᱫᱤ ᱨᱮᱱᱟᱜ ᱦᱚᱸ ᱟᱵᱟᱨ ᱠᱤᱪᱷᱩ ᱠᱤᱪᱷᱩ ᱴᱚᱴᱷᱟᱠᱤᱭᱟᱹ ᱨᱩᱯ ᱛᱟᱦᱮᱸ ᱠᱟᱱᱟ, ᱡᱮᱞᱮᱠᱟ ᱯᱚᱥᱪᱤᱢᱟ ᱦᱤᱱᱫᱤ, ᱯᱩᱨᱵᱤ ᱦᱤᱱᱫᱤ, ᱯᱚᱥᱪᱤᱢᱟ ᱢᱚᱜᱚᱫᱷᱤᱭᱚ, ᱚᱯᱚᱵᱷᱨᱚᱝᱥᱚ, ᱱᱚᱣᱟ ᱠᱚ ᱥᱟᱱᱟᱢ ᱜᱮ ᱢᱤᱫ ᱠᱟᱛᱮ ᱱᱚᱣᱟ ᱦᱤᱱᱫᱤ ᱥᱟᱶᱦᱮᱫ ᱨᱮᱭᱟᱜ ᱠᱟᱹᱨᱤ ᱨᱮ ᱥᱮᱞᱮᱫ ᱞᱮᱱᱟ᱾ ᱱᱚᱣᱟ ᱠᱚ ᱢᱤᱢᱤᱫ ᱜᱚᱴᱮᱱ ᱡᱟᱦᱟᱸ ᱦᱟᱹᱴᱤᱧ ᱞᱟᱹᱭ ᱦᱩᱭᱱᱟ, ᱯᱚᱥᱪᱤᱢᱟ ᱦᱤᱱᱫᱤ, ᱯᱩᱨᱵᱤ ᱦᱤᱱᱫᱤ, ᱯᱚᱥᱪᱤᱢᱟ ᱢᱚᱜᱚᱫᱷᱤᱭᱚ, ᱱᱚᱣᱟ ᱠᱚ ᱡᱷᱚᱛᱚ ᱨᱮᱜᱮ ᱱᱟᱥᱮ ᱱᱟᱥᱮ ᱵᱷᱮᱜᱟᱨ ᱜᱩᱱ ᱫᱚ ᱢᱮᱱᱟᱜ ᱟᱠᱟᱫ ᱜᱮᱭᱟ, ᱢᱮᱱᱠᱷᱟᱱ ᱮᱱ ᱨᱮᱦᱚᱸ ᱱᱚᱣᱟ ᱠᱚᱫᱚ ᱦᱤᱱᱫᱤ ᱥᱟᱶᱦᱮᱫ ᱢᱮᱱᱛᱮᱜᱮ ᱧᱩᱢᱚᱜ ᱠᱟᱱᱟ᱾ ᱚᱱᱟ ᱚᱠᱛᱚ ᱨᱮ ᱱᱚᱜᱼᱚᱭ ᱡᱮ ᱱᱚᱝᱠᱟ ᱱᱟᱥᱮ ᱱᱟᱥᱮ ᱵᱷᱮᱜᱟᱨ ᱛᱟᱦᱮᱸ ᱠᱟᱱᱟ, ᱱᱚᱣᱟ ᱵᱷᱮᱜᱟᱨ ᱨᱩᱯ ᱠᱚ ᱢᱤᱫ ᱛᱮᱫᱚ ᱚᱯᱚᱵᱷᱨᱚᱝᱥᱚ ᱦᱚᱸᱠᱚ ᱞᱟᱹᱭᱮᱫ ᱛᱟᱦᱮᱸ ᱠᱟᱱᱟ᱾ ᱛᱚ ᱚᱱᱟ ᱚᱠᱛᱚ ᱨᱮᱱ ᱡᱟᱦᱟᱸᱭ ᱠᱚᱵᱤ ᱠᱚᱠᱚ ᱛᱟᱦᱮᱸ ᱠᱟᱱᱟ, ᱡᱟᱦᱟᱸᱭ ᱞᱮᱠᱷᱚᱠ ᱠᱚᱠᱚ ᱛᱟᱦᱮᱸ ᱠᱟᱱᱟ, ᱩᱱᱠᱩ ᱫᱚ ᱱᱚᱣᱟ ᱚᱯᱚᱵᱷᱨᱚᱝᱥᱚ ᱛᱮᱜᱮ ᱱᱚᱣᱟ ᱥᱟᱶᱦᱮᱫ ᱠᱚ ᱪᱟᱨᱪᱟᱣᱮᱫ ᱛᱟᱦᱮᱱᱟ, ᱢᱮᱱᱢᱮ ᱚᱱᱚᱬᱦᱮ ᱠᱚᱠᱚ ᱚᱞᱮᱫ ᱛᱟᱦᱮᱱᱟ᱾ ᱛᱟᱭᱚᱢ ᱫᱟᱨᱟᱢ ᱡᱟᱦᱟᱸ ᱦᱤᱱᱫᱤ ᱯᱟᱹᱨᱥᱤ ᱨᱮᱭᱟᱜ ᱡᱟᱦᱟᱸ ᱩᱛᱱᱟᱹᱣ ᱦᱩᱭ ᱠᱟᱱᱟ, ᱱᱚᱣᱟ ᱫᱚ ᱚᱯᱚᱵᱷᱨᱚᱝᱥᱚ ᱛᱮ ᱚᱞᱚᱜ ᱠᱟᱱ ᱚᱱᱚᱬᱦᱮ ᱠᱚ ᱥᱮ ᱥᱟᱶᱦᱮᱫ ᱠᱚ ᱪᱮᱛᱟᱱ ᱨᱮ ᱴᱮᱦᱟᱴ ᱠᱟᱛᱮ ᱜᱮ ᱛᱮᱭᱟᱨ ᱟᱠᱟᱱᱟ᱾ ᱚᱯᱚᱵᱷᱨᱚᱝᱥᱚ ᱡᱩᱜᱽ ᱨᱮ ᱡᱚᱭᱱᱚ ᱥᱟᱦᱤᱛᱛᱚ, ᱵᱤᱥᱮᱥ ᱠᱚᱨᱮ ᱡᱚᱭᱱᱚ ᱪᱚᱨᱤᱛ ᱥᱟᱦᱤᱛᱛᱚ ᱥᱮ ᱵᱳᱫᱽᱫᱷᱚ ᱥᱚᱦᱚᱡᱤᱭᱟ ᱥᱟᱫᱷᱚᱠ ᱠᱚᱣᱟᱜ ᱥᱤᱫᱽᱫᱷᱚ ᱥᱟᱦᱤᱛᱛᱚ ᱟᱨ ᱱᱟᱛᱷ ᱥᱟᱦᱤᱛᱛᱚ, ᱱᱚᱣᱟ ᱠᱚᱦᱚᱸ ᱦᱤᱱᱫᱤ ᱥᱟᱶᱦᱮᱫ ᱨᱮ ᱜᱟᱹᱦᱤᱨ ᱛᱮ ᱚᱨᱥᱚᱝ ᱮ ᱫᱚᱦᱚ ᱞᱮᱫᱟ᱾ ᱟᱨ ᱱᱚᱣᱟ ᱨᱮᱭᱟᱜ ᱡᱟᱦᱟᱸ ᱴᱚᱴᱷᱟ, ᱚᱱᱟ ᱫᱚ ᱡᱟᱦᱟᱸ ᱞᱟᱹᱭ ᱦᱩᱭᱱᱟ, ᱚᱱᱟ ᱵᱟᱫ ᱠᱟᱛᱮ ᱦᱚᱸ ᱠᱤᱱᱛᱩ ᱵᱷᱟᱨᱚᱛ ᱵᱚᱨᱥᱚ ᱨᱮᱱᱟᱜ ᱟᱭᱢᱟ ᱴᱚᱴᱷᱟ ᱨᱮ ᱱᱚᱣᱟ ᱦᱤᱱᱫᱤ ᱯᱟᱹᱨᱥᱤ ᱨᱮᱭᱟᱜ ᱡᱟᱦᱟᱸ ᱪᱟᱨᱪᱟᱣ, ᱥᱟᱶᱦᱮᱫ ᱪᱟᱨᱪᱟᱣ, ᱚᱱᱟ ᱫᱚ ᱠᱤᱱᱛᱩ ᱯᱟᱥᱱᱟᱣ ᱞᱮᱱᱟ᱾ ᱠᱷᱨᱤᱥᱴᱤᱭᱚ 10ᱢ ᱥᱚᱛᱚᱠ ᱨᱮ ᱱᱚᱣᱟ ᱦᱤᱱᱫᱤ ᱥᱟᱶᱦᱮᱫ ᱨᱮᱭᱟᱜ ᱪᱟᱨᱪᱟᱣ ᱫᱚ ᱮᱦᱚᱵ ᱟᱠᱟᱱᱟ᱾ 900 ᱠᱷᱚᱱᱟᱜ 1000 ᱥᱟᱞ ᱦᱟᱹᱵᱤᱡ ᱡᱟᱦᱟᱸ ᱚᱠᱛᱚ, ᱚᱱᱟ ᱫᱚᱠᱚ ᱞᱟᱹᱭᱫᱟ 10ᱢ ᱥᱚᱛᱟᱵᱫᱤ᱾ ᱛᱚ ᱚᱱᱠᱟ ᱞᱮᱠᱟᱛᱮ ᱱᱚᱣᱟ 10ᱢ ᱥᱚᱛᱟᱵᱫᱤ ᱥᱮ 10ᱢ ᱥᱚᱛᱚᱠ ᱠᱷᱚᱱ ᱜᱮ ᱦᱤᱱᱫᱤ ᱥᱟᱶᱦᱮᱫ ᱨᱮᱭᱟᱜ ᱪᱟᱨᱪᱟᱣ ᱱᱚᱣᱟ ᱫᱚ ᱮᱦᱚᱵ ᱟᱠᱟᱱᱟ᱾ ᱟᱨ ᱚᱱᱟ ᱚᱠᱛᱚ ᱨᱮᱭᱟᱜ ᱡᱟᱦᱟᱸ ᱯᱩᱛᱷᱤ ᱧᱟᱢᱚᱜ ᱠᱟᱱᱟ, ᱢᱤᱫᱴᱮᱱ ᱛᱚ ᱯᱨᱚᱢᱟᱱ ᱞᱟᱜᱟᱜᱼᱟ, ᱥᱟᱹᱵᱩᱛ ᱞᱟᱜᱟᱜᱼᱟ ᱡᱮ ᱪᱮᱫ ᱠᱷᱚᱱ ᱟᱵᱚ ᱱᱚᱣᱟ ᱦᱤᱱᱫᱤ ᱯᱟᱹᱨᱥᱤ ᱨᱮᱭᱟᱜ ᱠᱟᱛᱷᱟ ᱵᱚᱱ ᱵᱟᱲᱟᱭ ᱫᱟᱲᱮᱭᱟᱜ ᱠᱟᱱᱟ᱾ ᱚᱱᱟᱛᱮ ᱞᱟᱹᱭ ᱜᱟᱱᱚᱜᱼᱟ ᱡᱮ ᱚᱱᱟ ᱚᱠᱛᱚ ᱨᱮ ᱡᱟᱦᱟᱸ ᱯᱩᱛᱷᱤ ᱠᱚ ᱧᱟᱢ ᱟᱠᱟᱱᱟ, ᱚᱱᱟ ᱨᱮ ᱢᱮᱱᱟᱜ ᱟᱠᱟᱫᱟ ᱦᱮᱢᱪᱚᱱᱫᱨᱚᱣᱟᱜ ᱯᱨᱟᱠᱨᱤᱛ ᱵᱮᱠᱚᱨᱚᱱ, ᱱᱚᱰᱮ ᱞᱟᱦᱟ ᱛᱮᱦᱚᱸ ᱟᱞᱳᱪᱚᱱᱟ ᱦᱩᱭ ᱠᱟᱱᱟ, ᱥᱚᱝᱥᱠᱨᱤᱛ ᱥᱟᱶᱦᱮᱫ ᱡᱚᱠᱷᱚᱱ ᱯᱟᱲᱦᱟᱣ ᱦᱩᱭᱩᱜ ᱠᱟᱱ ᱛᱟᱦᱮᱸᱱ, ᱡᱮ ᱚᱠᱟ ᱞᱮᱠᱟ ᱠᱟᱛᱮ ᱱᱚᱣᱟ ᱵᱷᱟᱥᱟ ᱨᱮᱱᱟᱜ ᱵᱤᱵᱚᱨᱛᱚᱱ ᱦᱩᱭ ᱠᱟᱱᱟ, ᱯᱟᱹᱨᱥᱤ ᱨᱮᱱᱟᱜ ᱟᱹᱨᱩ ᱯᱷᱮᱨᱟᱣ ᱦᱩᱭ ᱠᱟᱱᱟ᱾ ᱚᱱᱟᱨᱮ ᱥᱚᱝᱥᱠᱨᱤᱛ, ᱞᱟᱦᱟᱨᱮ ᱡᱟᱦᱟᱸ ᱠᱚ ᱛᱟᱦᱮᱸ ᱯᱨᱟᱠᱨᱤᱛ, ᱚᱯᱚᱵᱷᱨᱚᱝᱥᱚ, ᱮᱢᱟᱱ ᱮᱢᱟᱱ ᱠᱟᱛᱷᱟ ᱠᱚ ᱟᱸᱡᱚᱢ ᱦᱩᱭ ᱠᱟᱱᱟ᱾ ᱮᱱᱦᱚᱸ ᱱᱚᱣᱟ ᱚᱠᱛᱚ ᱨᱮ ᱦᱮᱢᱪᱚᱸᱫᱽᱨᱚ ᱡᱚᱠᱷᱚᱱ ᱱᱚᱣᱟ ᱯᱩᱛᱷᱤ ᱚᱞ ᱞᱟᱭ, ᱩᱱᱫᱚ ᱯᱨᱟᱠᱨᱤᱛ ᱵᱮᱠᱚᱨᱚᱱ, ᱢᱮᱱᱢᱮ ᱦᱤᱱᱫᱤ ᱯᱟᱹᱨᱥᱤ ᱨᱮᱱᱟᱜ ᱟᱹᱫᱤ ᱨᱩᱯ ᱞᱟᱹᱭ ᱜᱟᱱᱚᱜᱼᱟ, ᱚᱱᱟ ᱫᱚ ᱦᱩᱭᱩᱜ ᱠᱟᱱᱟ ᱯᱨᱟᱠᱨᱤᱛ ᱨᱩᱯ᱾ ᱚᱯᱚᱵᱷᱨᱚᱝᱥᱚ ᱵᱚᱱ ᱞᱟᱹᱭᱫᱟ, ᱚᱯᱚᱵᱷᱨᱚᱝᱥᱚ ᱠᱚᱨᱮᱱᱟᱜ ᱜᱮ ᱟᱵᱟᱨ ᱯᱨᱟᱠᱨᱤᱛ ᱠᱟᱱᱟ᱾ ᱛᱚ ᱚᱱᱟ ᱯᱨᱟᱠᱨᱤᱛ ᱨᱮᱭᱟᱜ ᱵᱮᱠᱚᱨᱚᱱᱮ ᱚᱞ ᱠᱮᱫᱟᱭ ᱦᱮᱢᱪᱚᱸᱫᱽᱨᱚ᱾ ᱚᱱᱟ ᱢᱤᱫᱴᱮᱱ᱾ ᱚᱱᱟ ᱯᱚᱨᱮ ᱦᱤᱡᱩᱜ ᱠᱟᱱᱟ ᱢᱮᱨᱩᱛᱩᱝᱜᱚᱣᱟᱜ ᱯᱨᱚᱵᱚᱱᱫᱷᱚ ᱪᱤᱱᱛᱟᱢᱚᱱᱤ, ᱨᱟᱡᱽᱥᱮᱠᱷᱚᱨᱟᱜ ᱯᱨᱚᱵᱚᱱᱫᱷᱚ ᱠᱳᱥ, ᱟᱵᱫᱩᱨ ᱨᱚᱦᱢᱟᱱᱟᱜ ᱥᱚᱱᱫᱮᱥ ᱨᱟᱥᱚᱠ ᱟᱨ ᱞᱚᱠᱠᱷᱤᱫᱷᱚᱨᱟᱜ ᱚᱞ ᱯᱨᱟᱠᱨᱤᱛ ᱯᱚᱝᱜᱚᱞ ᱡᱟᱦᱟᱸᱭ ᱥᱚᱝᱠᱚᱞᱚᱱ ᱟᱠᱟᱫᱟ, ᱚᱱᱟ ᱞᱳᱠ ᱵᱷᱟᱥᱟ ᱨᱮᱱᱟᱜ ᱡᱟᱦᱟᱸ ᱥᱞᱳᱠ, ᱚᱱᱟ ᱫᱚ ᱦᱩᱭᱩᱜ ᱠᱟᱱᱟ ᱯᱨᱤᱛᱷᱤᱨᱟᱡᱽ ᱨᱟᱥᱚ ᱟᱨ ᱯᱚᱨᱢᱟᱞ ᱨᱟᱥᱚ᱾ ᱱᱚᱣᱟ ᱠᱚᱫᱚ ᱡᱷᱚᱛᱚ ᱜᱮ ᱚᱯᱚᱵᱷᱨᱚᱝᱥᱚ ᱛᱮ ᱚᱞ ᱟᱠᱟᱱ ᱛᱟᱦᱮᱸ ᱠᱟᱱᱟ᱾ ᱟᱨ ᱱᱚᱣᱟ ᱠᱚᱫᱚ ᱪᱚᱛᱩᱨᱫᱚᱥ ᱥᱚᱛᱚᱠ ᱥᱮ 1400 ᱥᱟᱞ ᱦᱟᱹᱵᱤᱡ ᱱᱚᱝᱠᱟᱱᱟᱜ ᱯᱩᱛᱷᱤ ᱠᱚ ᱥᱮ ᱱᱚᱝᱠᱟᱱᱟᱜ ᱚᱞ ᱵᱤᱞ ᱠᱚ ᱚᱞ ᱟᱠᱟᱱ ᱛᱟᱦᱮᱸ ᱠᱟᱱᱟ ᱦᱤᱱᱫᱤ ᱥᱟᱶᱦᱮᱫ ᱨᱮ᱾ ᱟᱨ ᱱᱚᱣᱟ ᱠᱚᱜᱮ ᱦᱤᱱᱫᱤ ᱥᱟᱶᱦᱮᱫ ᱨᱮᱭᱟᱜ ᱟᱹᱫᱤᱠᱟᱞ ᱥᱮ ᱵᱤᱨᱜᱟᱛᱷᱟ ᱠᱟᱞ ᱨᱮᱱᱟᱜ ᱚᱞ ᱵᱤᱞ ᱢᱮᱱᱛᱮ ᱫᱚ ᱞᱮᱠᱷᱟᱜ ᱠᱟᱱᱟ᱾ ᱦᱤᱱᱫᱤ ᱥᱟᱶᱦᱮᱫ ᱨᱮᱱᱟᱜ ᱡᱟᱦᱟᱸ ᱡᱚᱛᱷᱟᱛ ᱮᱛᱚᱦᱚᱵ, ᱚᱱᱟ ᱫᱚ ᱪᱚᱛᱩᱨᱫᱚᱥ ᱥᱚᱛᱚᱠ ᱠᱷᱚᱱᱟᱜ ᱜᱮ ᱠᱟᱱᱟ᱾ ᱢᱮᱱᱠᱷᱟᱱ ᱚᱱᱟ ᱞᱟᱦᱟᱨᱮ ᱱᱚᱣᱟ 10ᱢ ᱥᱚᱛᱚᱠ ᱠᱷᱚᱱ ᱜᱮ ᱠᱚᱵᱤ ᱠᱚ ᱞᱳᱠᱚ ᱵᱷᱟᱥᱟ ᱡᱟᱦᱟᱸ ᱛᱟᱦᱮᱸ ᱠᱟᱱᱟ ᱚᱱᱟ ᱚᱠᱛᱚ ᱨᱮᱱᱟᱜ, ᱚᱱᱟ ᱨᱮᱱᱟᱜ ᱡᱟᱦᱟᱸ ᱞᱟᱹᱠᱛᱤ, ᱚᱱᱟ ᱠᱚ ᱟᱸᱜᱚᱪ ᱛᱤᱭᱳᱜ ᱞᱮᱫᱟ᱾ ᱚᱱᱟ ᱪᱮᱛᱟᱱ ᱨᱮ ᱟᱠᱚᱣᱟᱜ ᱛᱮᱛᱟᱝ ᱵᱟᱹᱲᱛᱤ ᱞᱮᱱᱟ᱾ ᱟᱨ ᱱᱚᱝᱠᱟ ᱞᱮᱠᱟ ᱠᱟᱛᱮ ᱜᱮ ᱱᱚᱣᱟ ᱞᱳᱠᱚ ᱵᱷᱟᱥᱟ ᱥᱮ ᱚᱱᱟ ᱚᱠᱛᱚ ᱨᱮᱱᱟᱜ ᱡᱟᱦᱟᱸ ᱠᱚ ᱞᱟᱹᱭᱫᱟ ᱚᱯᱚᱵᱷᱨᱚᱝᱥᱚ, ᱚᱱᱟ ᱪᱮᱛᱟᱱ ᱨᱮ ᱴᱮᱦᱟᱴ ᱠᱟᱛᱮ ᱥᱟᱶᱦᱮᱫ ᱪᱟᱨᱪᱟᱣ ᱠᱚ ᱫᱷᱩᱨᱟᱹᱣ ᱮᱱᱟ᱾ ᱚᱯᱚᱵᱷᱨᱚᱝᱥᱚ ᱯᱟᱹᱨᱥᱤ ᱛᱮ ᱡᱟᱦᱟᱸ ᱥᱟᱶᱦᱮᱫ ᱠᱚ ᱚᱱᱟ ᱚᱠᱛᱚ ᱨᱮ ᱞᱮᱛᱟᱲ ᱜᱮ ᱥᱤᱨᱡᱟᱹᱣ ᱤᱫᱤ ᱞᱮᱱᱟ, ᱚᱱᱟ ᱠᱚ ᱢᱩᱫᱽᱨᱮ ᱟᱨᱦᱚᱸ ᱛᱟᱦᱮᱸ ᱠᱟᱱᱟ ᱡᱮᱞᱮᱠᱟ ᱵᱤᱡᱚᱭ ᱯᱟᱞ ᱨᱟᱥᱳ, ᱦᱟᱢᱢᱤᱨ ᱨᱟᱥᱳ, ᱠᱤᱨᱛᱤᱞᱚᱛᱟ, ᱠᱤᱨᱛᱤ ᱯᱚᱛᱟᱠᱟ, ᱱᱚᱝᱠᱟᱱᱟᱜ ᱟᱭᱢᱟ ᱯᱩᱛᱷᱤ ᱠᱚ᱾ ᱱᱚᱣᱟ ᱠᱚ ᱯᱩᱛᱷᱤ ᱨᱮᱭᱟᱜ ᱡᱟᱦᱟᱸ ᱥᱟᱛᱟᱢ ᱥᱮ ᱡᱟᱦᱟᱸ ᱵᱷᱟᱵᱽ, ᱡᱟᱦᱟᱸ ᱨᱟᱥᱟ ᱠᱚ ᱛᱟᱦᱮᱸ ᱠᱟᱱᱟ, ᱚᱱᱟ ᱠᱚᱫᱚ ᱵᱤᱨ ᱨᱚᱥ ᱟᱱᱟᱜ ᱜᱮ ᱡᱟᱹᱥᱛᱤ ᱛᱟᱦᱮᱸ ᱠᱟᱱᱟ᱾ ᱟᱨ ᱵᱟᱹᱭ ᱵᱟᱹᱭ ᱛᱮ ᱱᱚᱣᱟ ᱡᱟᱦᱟᱸ ᱚᱯᱚᱵᱷᱨᱚᱝᱥᱚ ᱞᱟᱹᱭ ᱦᱩᱭᱩᱜ ᱠᱟᱱᱟ, ᱡᱮ ᱟᱭᱢᱟ ᱜᱟᱱ ᱯᱟᱹᱨᱥᱤ ᱨᱮᱱᱟᱜ ᱢᱤᱫᱴᱮᱱ ᱢᱮᱥᱟ ᱨᱩᱯ ᱚᱯᱚᱵᱷᱨᱚᱝᱥᱚ ᱠᱚ ᱞᱟᱹᱭᱫᱟ, ᱚᱱᱟ ᱵᱟᱹᱭ ᱵᱟᱹᱭ ᱚᱯᱚᱵᱷᱨᱚᱝᱥᱚ ᱠᱷᱚᱱ ᱵᱟᱹᱭ ᱵᱟᱹᱭ ᱛᱮ ᱢᱤᱫᱴᱮᱱ ᱯᱟᱹᱨᱥᱤ ᱞᱮᱠᱟᱛᱮ ᱥᱮ ᱦᱤᱱᱫᱤ ᱯᱟᱹᱨᱥᱤ ᱞᱮᱠᱟᱛᱮ ᱚᱱᱟ ᱨᱮᱱᱟᱜ ᱨᱩᱯ ᱵᱟᱹᱭ ᱵᱟᱹᱭ ᱛᱮ ᱠᱮᱴᱮᱡ ᱦᱤᱡᱩᱜ ᱠᱟᱱᱟ, ᱥᱮ ᱢᱤᱫᱴᱮᱱ ᱨᱩᱯ ᱟᱹᱨᱩ ᱠᱟᱛᱮ ᱦᱤᱱᱫᱤ ᱯᱟᱹᱨᱥᱤ ᱠᱟᱱᱟ᱾ ᱱᱚᱝᱠᱟ ᱞᱮᱠᱟᱛᱮ ᱱᱚᱣᱟ ᱥᱟᱶᱦᱮᱫ ᱨᱮ ᱡᱟᱦᱟᱸ ᱠᱚ ᱚᱞᱚᱜ ᱠᱟᱱᱟ, ᱚᱱᱟ ᱨᱮᱱᱟᱜ ᱥᱟᱛᱟᱢ, ᱚᱱᱟ ᱨᱮᱱᱟᱜ ᱵᱚᱥᱛᱩ ᱨᱮ ᱢᱤᱫᱴᱮᱱ ᱵᱚᱫᱚᱞ ᱧᱮᱞᱚᱜ ᱠᱟᱱᱟ᱾ ᱟᱨ ᱱᱚᱝᱠᱟ ᱞᱮᱠᱟ ᱠᱟᱛᱮ ᱜᱮ ᱚᱯᱚᱵᱷᱨᱚᱝᱥᱚ ᱠᱷᱚᱱ ᱦᱤᱱᱫᱤ ᱯᱟᱹᱨᱥᱤ ᱨᱮᱱᱟᱜ ᱥᱤᱨᱡᱚᱱ ᱦᱩᱭᱩᱜ ᱠᱟᱱᱟ᱾ ᱟᱨ ᱚᱱᱟ ᱯᱚᱨᱮ ᱯᱚᱨᱮ ᱜᱮ ᱱᱤᱨᱜᱩᱱ ᱵᱷᱚᱠᱛᱤ, ᱨᱟᱢ ᱵᱷᱚᱠᱛᱤ, ᱠᱨᱤᱥᱱᱚ ᱵᱷᱚᱠᱛᱤ, ᱱᱚᱣᱟ ᱠᱚᱨᱮᱱᱟᱜ ᱵᱮᱲᱦᱟᱭ ᱛᱮ ᱥᱟᱶᱦᱮᱫ ᱨᱮᱱᱟᱜ ᱢᱤᱫᱴᱮᱱ ᱵᱷᱟᱱᱰᱟᱨ ᱥᱮ ᱢᱩᱨᱟᱹᱭ ᱛᱮᱭᱟᱨ ᱨᱟᱠᱟᱵᱚᱜ ᱠᱟᱱᱟ᱾ ᱵᱷᱳᱡᱽᱯᱩᱨᱤ, ᱚᱵᱚᱫᱷᱤ ᱟᱨ ᱵᱨᱚᱡᱚ ᱵᱷᱟᱥᱟ, ᱱᱚᱣᱟ ᱠᱚ ᱨᱮᱭᱟᱜ ᱯᱟᱥᱱᱟᱣ ᱫᱚ 15 ᱥᱚᱛᱚᱠ ᱨᱮ ᱦᱩᱭᱩᱜ ᱠᱟᱱᱟ᱾ ᱟᱨ ᱱᱚᱣᱟ ᱠᱚ ᱯᱟᱹᱨᱥᱤ ᱛᱮᱜᱮ ᱱᱚᱣᱟ ᱟᱭᱢᱟ ᱞᱮᱠᱟᱱ ᱵᱷᱚᱠᱛᱤ, ᱱᱤᱨᱜᱩᱱ ᱥᱮ ᱨᱟᱢ ᱵᱷᱚᱠᱛᱤ, ᱠᱨᱤᱥᱱᱚ ᱵᱷᱚᱠᱛᱤ, ᱱᱚᱣᱟ ᱠᱚᱨᱮᱱᱟᱜ ᱚᱞ ᱠᱚ ᱦᱩᱭ ᱤᱫᱤᱜ ᱠᱟᱱᱟ᱾ ᱚᱱᱟᱛᱮ ᱱᱚᱣᱟ ᱚᱠᱛᱚ ᱫᱚ ᱵᱷᱚᱠᱛᱤ ᱠᱟᱞ ᱢᱮᱱᱛᱮ ᱠᱚ ᱢᱮᱱ ᱮᱫᱟ᱾ ᱟᱨ 19ᱥᱚ ᱥᱚᱛᱚᱠ ᱨᱮᱱᱟᱜ ᱛᱟᱞᱟᱢᱟᱞᱟ ᱚᱠᱛᱚ ᱨᱮ ᱱᱚᱣᱟ ᱥᱟᱶᱦᱮᱫ ᱪᱟᱨᱪᱟᱣ ᱨᱮ ᱢᱤᱫ ᱱᱟᱣᱟ ᱵᱚᱱᱚᱫᱚᱞ, ᱱᱚᱣᱟ ᱨᱮᱱᱟᱜ ᱡᱟᱦᱟᱸ ᱚᱞᱚᱝᱠᱟᱨ, ᱨᱚᱥ, ᱪᱷᱚᱱᱫᱚ ᱮᱢᱟᱱ ᱨᱮ ᱵᱚᱫᱚᱞ ᱦᱮᱡ ᱠᱟᱛᱮ ᱨᱤᱛᱤᱠᱟᱞ ᱥᱮ ᱨᱤᱛᱤ ᱡᱩᱜᱽ ᱦᱮᱡ ᱟᱠᱟᱱᱟ᱾ ᱟᱨ 19ᱥᱚ ᱥᱚᱛᱚᱠ ᱨᱮᱭᱟᱜ ᱛᱟᱞᱟᱢᱟᱞᱟ ᱠᱷᱚᱱ ᱫᱚ ᱟᱫᱷᱩᱱᱤᱠ ᱡᱩᱜᱽ ᱦᱤᱡᱩᱜ ᱠᱟᱱᱟ᱾ ᱛᱚ ᱡᱟᱦᱟᱸ ᱪᱚᱨᱪᱟ ᱦᱩᱭᱩᱜ ᱠᱟᱱ ᱛᱟᱦᱮᱸᱱ ᱡᱮ ᱯᱟᱹᱦᱤᱞ ᱨᱮᱱ ᱡᱟᱦᱟᱸᱭ ᱚᱱᱚᱞᱤᱭᱟᱹ ᱠᱚ, ᱩᱱᱠᱩ ᱫᱚ ᱱᱚᱣᱟ ᱵᱤᱨ ᱜᱟᱛᱷᱟ ᱠᱟᱞ ᱚᱠᱛᱚ ᱨᱮ ᱥᱮ ᱟᱫᱤ ᱡᱩᱜᱽ ᱨᱮ ᱥᱟᱶᱦᱮᱫ ᱪᱟᱨᱪᱟᱣ ᱠᱚ ᱮᱦᱚᱵ ᱞᱮᱫᱟ᱾ ᱱᱚᱣᱟ ᱡᱟᱦᱟᱸ ᱟᱫᱤ ᱠᱟᱞ, ᱚᱱᱟ ᱨᱮᱱᱟᱜ ᱚᱠᱛᱚ ᱫᱚ ᱞᱟᱹᱭ ᱦᱩᱭᱱᱟ ᱡᱮ 900 ᱠᱷᱚᱱ 1400 ᱥᱟᱞ ᱠᱟᱱᱟ᱾ ᱯᱨᱟᱠᱨᱤᱛ ᱨᱮᱱᱟᱜ ᱢᱩᱪᱟᱹᱫ ᱚᱵᱚᱥᱛᱷᱟ, ᱚᱸᱰᱮ ᱠᱷᱚᱱ ᱜᱮ ᱚᱯᱚᱵᱷᱨᱚᱝᱥᱚ, ᱟᱨ ᱱᱚᱣᱟ ᱚᱯᱚᱵᱷᱨᱚᱝᱥᱚ ᱠᱷᱚᱱ ᱜᱮ ᱦᱤᱱᱫᱤ ᱥᱟᱶᱦᱮᱫ ᱨᱮᱭᱟᱜ ᱚᱱᱩᱢᱟᱱ ᱢᱮᱱᱛᱮ ᱯᱚᱱᱰᱤᱛ ᱠᱚᱠᱚ ᱟᱭᱩᱢᱟᱹᱱ ᱟᱠᱟᱫᱟ᱾ ᱟᱨ ᱱᱚᱣᱟ ᱚᱯᱚᱵᱷᱨᱚᱝᱥᱚ ᱥᱮ ᱯᱨᱚᱠᱨᱤᱛ ᱵᱷᱟᱥᱟᱣᱟᱱᱟᱜ ᱡᱟᱦᱟᱸ ᱦᱤᱱᱫᱤ ᱚᱱᱚᱬᱦᱮ ᱠᱚ, ᱚᱱᱟ ᱠᱚᱨᱮ ᱜᱮ ᱦᱤᱱᱫᱤ ᱯᱟᱹᱨᱥᱤ ᱨᱮᱱᱟᱜ ᱢᱟᱨᱮ ᱱᱤᱫᱚᱨᱥᱚᱱ ᱥᱮ ᱢᱟᱨᱮ ᱪᱤᱱᱦᱟᱹ ᱠᱚ ᱧᱮᱞ ᱧᱟᱢᱚᱜ ᱠᱟᱱᱟ᱾ ᱚᱱᱟ ᱨᱮᱱᱟᱜ ᱡᱟᱦᱟᱸ ᱛᱟᱱᱛᱨᱤᱠ ᱟᱨ ᱡᱳᱜᱚᱢᱟᱨᱜᱤ ᱵᱳᱫᱽᱫᱷᱚ ᱠᱚᱣᱟᱜ ᱡᱟᱦᱟᱸ ᱥᱟᱢᱯᱨᱚᱫᱟᱭᱤᱠ ᱚᱞ ᱵᱮᱞ ᱠᱚᱨᱮ, ᱱᱚᱣᱟ ᱠᱚᱫᱚ ᱟᱭᱩᱢᱟᱹᱱᱚᱜ ᱠᱟᱱᱟ ᱡᱮ ᱠᱷᱨᱤᱥᱴᱤᱭᱚ ᱥᱚᱯᱛᱚᱢ ᱥᱚᱛᱚᱠ ᱨᱮ ᱚᱞ ᱟᱠᱟᱱᱟ᱾ ᱚᱱᱟ ᱯᱚᱨᱮ ᱱᱚᱵᱚᱢ ᱥᱚᱛᱚᱠ ᱨᱮᱱᱟᱜ ᱢᱩᱪᱟᱹᱫ ᱫᱚᱥᱚᱠ ᱨᱮ ᱛᱮ ᱚᱞᱟᱜ ᱟᱭᱢᱟ ᱜᱟᱱ ᱥᱟᱶᱦᱮᱫ ᱯᱩᱛᱷᱤ ᱠᱚᱨᱮᱱᱟᱜ ᱠᱟᱛᱷᱟ ᱵᱟᱰᱟᱭ ᱧᱟᱢᱚᱜ ᱠᱟᱱᱟ᱾ ᱟᱨ ᱚᱱᱟ ᱯᱚᱨᱮ ᱵᱟᱹᱭ ᱵᱟᱹᱭ ᱛᱮ ᱱᱚᱣᱟ ᱦᱤᱱᱫᱤ ᱯᱟᱹᱨᱥᱤ ᱥᱮ ᱦᱤᱱᱫᱤ ᱥᱟᱶᱦᱮᱫ ᱨᱮᱭᱟᱜ ᱮᱛᱚᱦᱚᱵ ᱫᱚ ᱠᱷᱨᱤᱥᱴᱤᱭᱚ ᱫᱚᱥᱚᱢ ᱠᱷᱚᱱ ᱪᱚᱛᱩᱨᱫᱚᱥ ᱥᱚᱛᱚᱠ, ᱱᱚᱣᱟ ᱠᱚ ᱴᱷᱟᱲᱚ ᱜᱚᱴᱟᱣ ᱟᱠᱟᱫᱟ᱾ ᱫᱚᱥᱚᱢ ᱥᱚᱛᱚᱠ 900 ᱠᱷᱚᱱ 1400 ᱥᱟᱞ ᱦᱟᱹᱵᱤᱡ᱾ ᱚᱱᱟ ᱯᱚᱨᱮ ᱦᱤᱱᱫᱤ ᱥᱟᱶᱦᱮᱫ ᱨᱮᱭᱟᱜ ᱟᱹᱫᱤ ᱡᱩᱜᱽ ᱨᱮ ᱥᱮ ᱯᱚᱨᱵᱚ ᱨᱮ ᱥᱟᱦᱤᱛᱛᱚ ᱨᱮᱱᱟᱜ ᱥᱮ ᱥᱟᱶᱦᱮᱫ ᱨᱮᱭᱟᱜ ᱪᱟᱨᱪᱟᱣ ᱦᱩᱭᱩᱜ ᱠᱟᱱ ᱛᱟᱦᱮᱸᱱ, ᱚᱱᱟ ᱠᱚᱫᱚ ᱢᱩᱲᱩᱫ ᱞᱮᱠᱟᱛᱮ ᱫᱚᱦᱟ ᱨᱮᱭᱟᱜ ᱡᱟᱦᱟᱸ ᱪᱷᱟᱸᱫᱟ, ᱚᱱᱟ ᱞᱮᱠᱟᱛᱮ ᱦᱩᱭᱩᱜ ᱠᱟᱱ ᱛᱟᱦᱮᱸᱱ᱾ ᱫᱚᱦᱟ ᱨᱮᱭᱟᱜ ᱪᱷᱟᱸᱫᱟ ᱚᱠᱟ ᱞᱮᱠᱟᱱᱟ, ᱛᱟᱭᱚᱢ ᱛᱮ ᱞᱟᱹᱭ ᱦᱩᱭᱩᱜ ᱠᱟᱱᱟ ᱦᱟᱸᱜ᱾ ᱛᱚ ᱱᱚᱣᱟ ᱨᱮᱭᱟᱜ ᱡᱟᱦᱟᱸ ᱥᱟᱛᱟᱢ ᱧᱮᱞ ᱧᱟᱢᱚᱜ ᱠᱟᱱᱟ, ᱦᱩᱭᱩᱜ ᱠᱟᱱᱟ ᱫᱷᱚᱨᱚᱢ, ᱱᱤᱛᱤ, ᱥᱨᱤᱝᱜᱟᱨ ᱟᱨ ᱡᱩᱫᱽᱫᱷᱚ᱾ ᱱᱚᱣᱟ ᱯᱩᱱ ᱞᱮᱠᱟᱱᱟᱜ ᱥᱟᱛᱟᱢ ᱱᱚᱣᱟ ᱚᱞ ᱵᱤᱞ ᱨᱮ ᱧᱮᱞ ᱧᱟᱢᱚᱜ ᱠᱟᱱᱟ᱾ ᱟᱨ ᱚᱱᱟ ᱚᱠᱛᱚ ᱨᱮ ᱢᱤᱢᱤᱫ ᱜᱚᱴᱮᱱ ᱨᱟᱡᱟ ᱨᱮᱱ ᱢᱤᱢᱤᱫ ᱜᱚᱴᱮᱱ ᱨᱟᱡᱽ ᱠᱚᱵᱤ ᱠᱚ ᱛᱟᱦᱮᱸ ᱠᱟᱱᱟ, ᱥᱮ ᱨᱟᱡᱟᱣᱟᱜ ᱡᱟᱦᱟᱸ ᱥᱚᱵᱷᱟ ᱢᱮᱱᱟᱜ ᱟᱠᱟᱫᱟ, ᱚᱸᱰᱮ ᱟᱭᱢᱟ ᱜᱟᱱ ᱠᱚᱵᱤ ᱠᱚᱠᱚ ᱦᱤᱡᱩᱜᱼᱟ ᱟᱨ ᱥᱟᱶᱦᱮᱫ ᱠᱚ ᱪᱟᱨᱪᱟᱣᱟ᱾ ᱛᱚ ᱚᱱᱠᱟ ᱞᱮᱠᱟᱜᱮ ᱱᱩᱠᱩ ᱠᱚᱵᱤ ᱠᱚᱣᱟᱜ ᱠᱩᱨᱩᱢᱩᱴᱩ ᱛᱮ ᱵᱤᱵᱷᱤᱱᱱᱚ ᱨᱟᱡᱽᱯᱨᱟᱥᱟᱫᱽ ᱨᱮ ᱥᱮ ᱨᱟᱡᱽ ᱥᱚᱵᱷᱟᱥᱚᱫ ᱠᱚᱣᱟᱜ ᱢᱚᱱᱳᱨᱚᱧᱡᱚᱱ ᱞᱟᱹᱜᱤᱫ ᱛᱮ ᱟᱭᱢᱟ ᱞᱮᱠᱟᱱ ᱜᱩᱱᱚᱠᱤᱨᱛᱚᱱ ᱥᱮ ᱟᱭᱢᱟ ᱞᱮᱠᱟᱱ ᱨᱟᱥᱟᱣᱟᱱᱟᱜ ᱪᱷᱟᱸᱫᱟ ᱛᱟᱞᱟᱛᱮ ᱚᱞᱵᱮᱞ ᱠᱟᱛᱮ ᱥᱟᱶᱦᱮᱫ ᱪᱟᱨᱪᱟᱣ ᱫᱚ ᱞᱮᱛᱟᱲ ᱞᱮᱱᱟ᱾ ᱱᱚᱣᱟ ᱥᱟᱶ ᱥᱟᱶᱛᱮ ᱡᱟᱦᱟᱸᱭ ᱨᱟᱡᱟᱣᱟᱜ ᱨᱟᱡᱚᱛᱛᱚ ᱨᱮ, ᱡᱟᱦᱟᱸᱭ ᱨᱟᱡᱟᱣᱟᱜ ᱟᱢᱚᱞ ᱨᱮ ᱱᱩᱠᱩ ᱨᱟᱡᱽ ᱠᱚᱵᱤ ᱠᱚ ᱥᱮ ᱱᱩᱠᱩ ᱠᱚᱵᱤ ᱠᱚ ᱠᱚ ᱛᱟᱦᱮᱸ ᱠᱟᱱᱟ, ᱩᱱᱠᱩ ᱫᱚ ᱩᱱᱤ ᱨᱟᱡᱟᱣᱟᱜ ᱜᱩᱱᱚᱜᱟᱱ ᱠᱚ ᱜᱟᱦᱟᱣ ᱛᱟᱦᱮᱱᱟ᱾ ᱩᱱᱤ ᱨᱟᱡᱟᱣᱟᱜ ᱡᱟᱦᱟᱸ ᱵᱷᱟᱜᱮ ᱵᱷᱟᱜᱮ ᱠᱟᱹᱢᱤ ᱢᱮᱱᱟᱜ ᱛᱟᱭᱟ, ᱩᱱᱤᱭᱟᱜ ᱫᱤᱥᱚᱢ ᱛᱤᱱᱟᱹᱜ ᱢᱟᱨᱟᱝ ᱛᱮ ᱟᱴᱮᱫ ᱟᱠᱟᱱᱟ, ᱱᱚᱝᱠᱟ ᱞᱮᱠᱟᱱ ᱠᱟᱛᱷᱟ ᱠᱚ, ᱥᱮ ᱩᱱᱤᱭᱟᱜ ᱪᱚᱨᱤᱛ ᱛᱤᱱᱟᱹᱜ ᱱᱟᱯᱟᱭ ᱛᱟᱭᱟ, ᱩᱱᱤᱭᱟᱜ ᱵᱷᱟᱜᱮ ᱵᱷᱟᱜᱮ ᱜᱩᱱ ᱠᱚ, ᱚᱱᱟ ᱠᱚᱨᱮᱱᱟᱜ ᱠᱟᱛᱷᱟ ᱠᱚ ᱱᱚᱣᱟ ᱚᱞᱵᱮᱞ ᱛᱟᱞᱟᱛᱮ ᱥᱮ ᱥᱟᱶᱦᱮᱫ ᱛᱟᱞᱟᱛᱮ ᱚᱱᱟ ᱠᱚᱠᱚ ᱥᱟᱵ ᱨᱟᱠᱟᱵ ᱛᱟᱦᱮᱱᱟ᱾ ᱟᱨ ᱡᱟᱦᱟᱸ ᱥᱚᱵᱷᱟ ᱦᱩᱭᱩᱜ ᱛᱟᱦᱮᱱᱟ, ᱚᱸᱰᱮ ᱚᱱᱟ ᱠᱚ ᱯᱟᱲᱦᱟᱣ ᱠᱟᱛᱮ ᱨᱟᱡᱟ ᱠᱚ ᱟᱸᱡᱚᱢᱟᱭ ᱛᱟᱦᱮᱱᱟ᱾ ᱛᱚ ᱱᱚᱝᱠᱟ ᱞᱮᱠᱟ ᱠᱟᱛᱮ ᱱᱚᱣᱟ ᱥᱟᱶᱦᱮᱫ ᱪᱟᱨᱪᱟᱣ ᱦᱤᱱᱫᱤ ᱥᱟᱶᱦᱮᱫ ᱨᱮᱭᱟᱜ ᱫᱚ ᱪᱟᱞᱟᱜ ᱠᱟᱱ ᱛᱟᱦᱮᱱᱟ᱾ ᱟᱨ ᱚᱱᱟ ᱚᱠᱛᱚ ᱨᱮ ᱡᱮᱦᱮᱛᱩ ᱨᱟᱡᱟ ᱠᱚᱣᱟᱜ ᱨᱟᱡᱚᱛᱛᱚ, ᱚᱱᱟ ᱥᱚᱢᱚᱭ ᱫᱚ ᱛᱟᱯᱟᱢ ᱛᱩᱯᱩᱫ ᱞᱟᱹᱲᱦᱟᱹᱭ ᱱᱚᱣᱟ ᱠᱚᱫᱚ ᱞᱮᱛᱟᱲ ᱜᱮ ᱦᱩᱭᱩᱜ ᱠᱟᱱ ᱛᱟᱦᱮᱸ ᱠᱟᱱᱟ᱾ ᱛᱚ ᱚᱱᱟᱛᱮ ᱨᱟᱡᱟ ᱠᱚᱣᱟᱜ ᱡᱟᱦᱟᱸ ᱵᱤᱨᱚᱛᱛᱚ ᱨᱮᱭᱟᱜ ᱠᱟᱛᱷᱟ, ᱚᱱᱟ ᱠᱚᱜᱮ ᱡᱟᱹᱥᱛᱤ ᱠᱟᱭᱛᱮ ᱚᱱᱟ ᱚᱠᱛᱚ ᱨᱮᱱᱟᱜ ᱡᱟᱦᱟᱸ ᱚᱞ ᱵᱮᱞ, ᱚᱱᱟᱨᱮ ᱚᱨᱥᱚᱝ ᱮ ᱜᱤᱰᱤ ᱞᱮᱫᱟᱭ᱾ ᱚᱱᱟ ᱠᱷᱟᱹᱛᱤᱨ ᱛᱮᱜᱮ ᱚᱱᱟ ᱚᱠᱛᱚ ᱫᱚ ᱵᱤᱨ ᱜᱟᱛᱷᱟ ᱠᱟᱞ ᱢᱮᱱᱛᱮ ᱠᱚ ᱧᱩᱛᱩᱢᱟᱜ ᱠᱟᱱᱟ᱾ ᱚᱱᱟ ᱯᱚᱨᱮ ᱫᱚᱥᱚᱢ ᱠᱷᱚᱱ ᱪᱚᱛᱩᱨᱫᱚᱥ ᱥᱚᱛᱚᱠ ᱨᱮ ᱦᱤᱱᱫᱤ ᱯᱟᱹᱨᱥᱤ ᱛᱮ ᱡᱟᱦᱟᱸ ᱚᱞᱵᱮᱞ ᱠᱚ ᱚᱞ ᱟᱠᱟᱱᱟ, ᱚᱱᱟ ᱠᱚᱫᱚ ᱚᱯᱚᱵᱷᱨᱚᱝᱥᱚ ᱨᱮᱱᱟᱜ ᱡᱟᱦᱟᱸ ᱵᱷᱟᱥᱟ ᱛᱟᱦᱮᱸ ᱠᱟᱱᱟ, ᱚᱯᱚᱵᱷᱨᱚᱝᱥᱚ, ᱚᱱᱟ ᱠᱷᱚᱱᱟᱜ ᱠᱤᱪᱷᱩᱴᱟ ᱵᱷᱮᱜᱟᱨ ᱧᱚᱜ ᱞᱳᱠᱚ ᱵᱷᱟᱥᱟ ᱛᱮ ᱚᱞ ᱟᱠᱟᱱ ᱛᱟᱦᱮᱱᱟ᱾ ᱟᱨ ᱚᱱᱟᱨᱮ ᱚᱯᱚᱵᱷᱨᱚᱝᱥᱚ ᱨᱮᱱᱟᱜ ᱵᱟᱨᱭᱟ ᱨᱩᱯ ᱛᱟᱦᱮᱸ ᱠᱟᱱᱟ᱾ ᱡᱳᱭᱱᱚ ᱥᱟᱫᱷᱚᱠ ᱠᱚᱣᱟᱜ ᱚᱞ ᱟᱨ ᱢᱤᱫᱴᱮᱱ ᱞᱳᱠᱚ ᱵᱷᱟᱥᱟ ᱨᱮᱱᱟᱜ ᱯᱨᱚᱵᱷᱟᱵᱽ᱾ ᱱᱚᱝᱠᱟ ᱞᱮᱠᱟ ᱠᱟᱛᱮ ᱱᱚᱣᱟ ᱞᱮᱠᱟᱱ ᱫᱷᱟᱨᱟᱛᱮ ᱱᱚᱣᱟ ᱥᱟᱶᱦᱮᱫ ᱚᱞ ᱪᱟᱞᱟᱜ ᱠᱟᱱ ᱛᱟᱦᱮᱸ ᱠᱟᱱᱟ᱾ ᱟᱨ ᱚᱱᱟ ᱚᱠᱛᱚ ᱨᱮ ᱫᱳᱦᱟ ᱨᱮᱭᱟᱜ ᱡᱟᱦᱟᱸ ᱪᱷᱟᱸᱫᱟ, ᱱᱚᱣᱟ ᱫᱳᱦᱟ ᱨᱮᱭᱟᱜ ᱪᱷᱟᱸᱫᱟ ᱛᱮ ᱥᱟᱶᱦᱮᱫ ᱠᱚ ᱪᱟᱨᱪᱟᱣᱮᱫ ᱛᱟᱦᱮᱸ ᱠᱟᱱᱟ᱾ ᱱᱚᱣᱟ ᱫᱳᱦᱟ ᱨᱮᱱᱟᱜ ᱡᱟᱦᱟᱸ ᱪᱷᱟᱸᱫᱟ, ᱱᱚᱣᱟ ᱫᱚ ᱛᱟᱦᱮᱸ ᱠᱟᱱᱟ 24 ᱢᱟᱛᱨᱟ ᱨᱮᱱᱟᱜ, 13 ᱯᱞᱟᱥ 11 ᱥᱚᱢᱟᱱ 24 ᱢᱟᱛᱨᱟ ᱨᱮᱱᱟᱜ ᱛᱟᱦᱮᱸ ᱠᱟᱱᱟ᱾ ᱢᱮᱱᱠᱷᱟᱱ ᱱᱟᱥᱮᱱᱟᱜ ᱟᱹᱨᱩ ᱯᱷᱮᱨᱟᱣ ᱠᱟᱛᱮ ᱚᱠᱟ ᱚᱠᱟ ᱡᱚᱠᱷᱮᱡ ᱫᱚ 13 ᱯᱞᱟᱥ 12, 25 ᱪᱷᱟᱸᱫᱟ ᱨᱮᱱᱟᱜ ᱥᱮ 25 ᱢᱟᱛᱨᱟ ᱨᱮᱱᱟᱜ ᱫᱳᱦᱟ ᱠᱚᱦᱚᱸ ᱥᱮ ᱥᱟᱶᱦᱮᱫ ᱠᱚᱦᱚᱸ ᱚᱞᱚᱜ ᱠᱟᱱ ᱛᱟᱦᱮᱸ ᱠᱟᱱᱟ᱾ ᱛᱚᱵᱮ ᱡᱟᱹᱥᱛᱤ ᱠᱟᱭ ᱛᱮᱜᱮ 24 ᱢᱟᱛᱨᱟ ᱧᱮᱞᱚᱜ ᱠᱟᱱ ᱛᱟᱦᱮᱸ ᱠᱟᱱᱟ᱾ ᱫᱳᱦᱟ, ᱪᱳᱯᱟᱭ, ᱚᱞ ᱵᱤᱞ ᱚᱱᱟ ᱚᱠᱛᱚ ᱨᱮ ᱪᱟᱞᱟᱜ ᱠᱟᱱ ᱛᱟᱦᱮᱱᱟ᱾ ᱥᱩᱯᱷᱤ ᱨᱮᱱ ᱡᱟᱦᱟᱸᱭ ᱥᱟᱫᱷᱚᱠ ᱠᱚᱠᱚ ᱛᱟᱦᱮᱸ ᱠᱟᱱᱟ, ᱩᱱᱠᱩ ᱠᱚᱣᱟᱜ ᱫᱩᱞᱟᱹᱲ ᱠᱟᱹᱦᱱᱤ, ᱛᱩᱞᱥᱤ ᱫᱟᱥᱟᱜ ᱨᱟᱢᱪᱚᱨᱤᱛ ᱢᱟᱱᱚᱥ ᱥᱟᱶ ᱥᱟᱶᱛᱮ ᱟᱨᱦᱚᱸ ᱟᱭᱢᱟ ᱜᱟᱱ ᱚᱞ ᱨᱮ ᱱᱚᱣᱟ ᱫᱳᱦᱟ, ᱪᱳᱯᱟᱭ, ᱱᱚᱣᱟ ᱨᱮᱱᱟᱜ ᱡᱟᱦᱟᱸ ᱨᱟᱫᱟ, ᱱᱚᱣᱟ ᱨᱮᱭᱟᱜ ᱡᱟᱦᱟᱸ ᱨᱟᱹᱲ, ᱚᱱᱟ ᱥᱟᱶᱦᱮᱫ ᱨᱮ ᱡᱷᱟᱞᱠᱟᱣ ᱠᱟᱱᱟ᱾ ᱚᱱᱟ ᱯᱚᱨᱮ ᱟᱭᱢᱟ ᱜᱟᱱ ᱚᱱᱚᱞᱤᱭᱟᱹ ᱠᱚ ᱦᱤᱱᱫᱤ ᱥᱟᱶᱦᱮᱫ ᱨᱮᱭᱟᱜ ᱠᱟᱛᱷᱟ ᱠᱚ ᱠᱚ ᱜᱟᱵᱟᱱ ᱟᱠᱟᱫᱟ᱾ ᱟᱨ ᱨᱟᱡᱽᱯᱩᱛᱟᱱᱟ ᱥᱮ ᱨᱟᱡᱚᱥᱛᱷᱟᱱ ᱨᱮᱱ ᱧᱩᱛᱩᱢᱟᱱᱟᱜ ᱯᱨᱟᱪᱤᱱ ᱠᱟᱵᱽᱵᱚ ᱰᱷᱳᱞᱟᱢᱟᱨᱩ, ᱱᱚᱣᱟ ᱨᱮᱭᱟᱜ ᱧᱩᱛᱩᱢ ᱦᱚᱸ ᱧᱩᱢ ᱜᱟᱱᱚᱜᱼᱟ᱾ ᱱᱚᱣᱟ ᱨᱮᱫᱚ ᱞᱳᱠᱚ ᱵᱷᱟᱥᱟ ᱥᱮ ᱚᱯᱚᱵᱷᱨᱚᱝᱥᱚ ᱠᱷᱚᱱ ᱵᱷᱮᱜᱟᱨ ᱧᱚᱜ ᱠᱟᱛᱮ ᱡᱟᱦᱟᱸ ᱞᱳᱠᱚ ᱵᱷᱟᱥᱟ ᱛᱟᱦᱮᱸ ᱠᱟᱱᱟ, ᱚᱱᱟ ᱛᱮᱜᱮ ᱱᱚᱣᱟ ᱫᱚ ᱚᱞ ᱟᱠᱟᱱ ᱛᱟᱦᱮᱱᱟ, ᱰᱷᱚᱞᱚ ᱢᱟᱨᱩ᱾ ᱚᱱᱟ ᱚᱠᱛᱚ ᱨᱮᱱ ᱡᱟᱦᱟᱸᱭ ᱚᱱᱚᱞᱤᱭᱟᱹ ᱠᱚᱠᱚ ᱛᱟᱦᱮᱸ ᱠᱟᱱᱟ, ᱩᱱᱠᱩ ᱠᱚ ᱢᱩᱫᱽᱨᱮ ᱧᱩᱢᱚᱜ ᱠᱟᱱᱟ ᱠᱚ ᱟᱪᱪᱷᱟ, ᱚᱱᱟ ᱞᱟᱦᱟᱨᱮ ᱚᱱᱟ ᱚᱠᱛᱚ ᱨᱮᱱᱟᱜ ᱡᱟᱦᱟᱸ ᱚᱞ ᱵᱮᱞ ᱠᱚ ᱨᱮᱭᱟᱜ ᱠᱟᱛᱷᱟ ᱵᱟᱲᱟᱭ ᱧᱟᱢ ᱠᱟᱱᱟ, ᱚᱱᱟ ᱵᱟᱵᱚᱛ ᱛᱮ ᱞᱟᱦᱟᱛᱮ ᱟᱞᱳᱪᱚᱱᱟ ᱦᱩᱭ ᱞᱮᱱ ᱜᱮ, ᱛᱟᱦᱚᱞᱮ ᱠᱷᱟᱱ ᱜᱮ ᱚᱱᱚᱞᱤᱭᱟᱹ ᱠᱚᱣᱟᱜ ᱠᱟᱛᱷᱟ ᱦᱚᱸ ᱦᱤᱡᱩᱜᱼᱟ᱾ ᱯᱨᱤᱛᱷᱤᱨᱟᱡᱽ ᱨᱟᱥᱳ ᱥᱮ ᱟᱞᱦᱟ, ᱠᱷᱩᱢᱟᱱ ᱨᱟᱥᱳ, ᱵᱤᱥᱚᱞ ᱫᱮᱵ ᱨᱟᱥᱳ, ᱦᱟᱢᱢᱤᱨ ᱨᱟᱥᱳ, ᱵᱤᱡᱚᱭᱯᱟᱞ ᱨᱟᱥᱳ, ᱱᱚᱝᱠᱟ ᱞᱮᱠᱟ ᱟᱭᱢᱟ ᱯᱩᱛᱷᱤ ᱨᱮᱭᱟᱜ ᱠᱟᱛᱷᱟ ᱵᱟᱰᱟᱭ ᱧᱟᱢᱚᱜ ᱠᱟᱱᱟ᱾ ᱱᱚᱣᱟ ᱨᱟᱥᱳ ᱠᱟᱛᱷᱟ ᱡᱟᱦᱟᱸ ᱟᱸᱡᱚᱢᱚᱜ ᱠᱟᱱᱟ ᱥᱮ ᱞᱟᱹᱭᱚᱜ ᱠᱟᱱᱟ, ᱱᱚᱣᱟ ᱫᱚ ᱨᱚᱥᱟᱭᱚᱱ ᱥᱮ ᱠᱟᱵᱽᱵᱚ, ᱱᱚᱣᱟ ᱢᱮᱱᱮᱛ ᱟᱛᱮᱫ ᱜᱮ ᱵᱮᱣᱦᱟᱨᱚᱜ ᱠᱟᱱᱟ᱾ ᱨᱚᱥᱚᱠ, ᱨᱚᱦᱚᱥᱥᱚ, ᱱᱚᱣᱟ ᱠᱷᱚᱱ ᱜᱮ ᱨᱟᱥᱚᱠ ᱟᱨ ᱨᱚᱦᱚᱥᱥᱚ, ᱱᱚᱣᱟ ᱠᱷᱚᱱ ᱜᱮ ᱨᱟᱥᱳ ᱠᱟᱛᱷᱟ ᱨᱮ ᱥᱤᱨᱡᱚᱱ ᱦᱩᱭ ᱟᱠᱟᱱᱟ ᱢᱮᱱᱛᱮ ᱟᱭᱢᱟ ᱜᱮᱠᱚ ᱢᱚᱱᱮᱭᱟ᱾ ᱱᱚᱣᱟ ᱨᱟᱥᱚᱠ ᱨᱮ ᱢᱤᱫ ᱨᱚᱠᱚᱢᱟᱜ ᱪᱷᱚᱱᱫᱚ ᱢᱮᱱᱟᱜᱼᱟ᱾ ᱱᱚᱣᱟ ᱨᱮ ᱢᱤᱫᱴᱮᱱ ᱠᱟᱵᱽᱵᱚ ᱨᱩᱯ ᱥᱮ ᱚᱱᱚᱬᱦᱮ ᱨᱩᱯ ᱦᱚᱸ ᱱᱚᱰᱮ ᱢᱮᱱᱟᱜ ᱟᱠᱟᱫᱟ᱾ ᱚᱱᱟᱛᱮ ᱫᱚ ᱢᱤᱫ ᱜᱚᱴᱮᱱ ᱠᱟᱵᱽᱵᱚ ᱜᱨᱚᱱᱛᱷᱚ ᱥᱮ ᱚᱱᱚᱬᱦᱮ ᱨᱮᱭᱟᱜ ᱯᱩᱛᱷᱤ ᱜᱮ ᱠᱟᱱᱟ ᱢᱮᱱᱛᱮ ᱞᱟᱹᱭ ᱜᱟᱱᱚᱜᱼᱟ᱾ ᱠᱷᱩᱢᱟᱱ ᱨᱟᱥᱳ ᱟᱸᱡᱚᱢᱚᱜ ᱠᱟᱱᱟ ᱥᱮ ᱡᱟᱦᱟᱸ ᱵᱟᱰᱟᱭᱚᱜ ᱠᱟᱱᱟ ᱠᱷᱩᱢᱟᱱ ᱨᱟᱥᱳ, ᱱᱚᱣᱟ ᱨᱮᱱ ᱢᱩᱞ ᱡᱟᱦᱟᱸᱭ ᱠᱚᱵᱤ, ᱩᱱᱤ ᱫᱚ ᱦᱩᱭᱩᱜ ᱠᱟᱱᱟ ᱯᱚᱛᱤ ᱵᱤᱡᱚᱭ᱾ ᱟᱨ ᱱᱚᱣᱟ ᱚᱠᱛᱚ ᱨᱮᱱᱟᱜ ᱥᱟᱶᱦᱮᱫ ᱨᱮᱱᱟᱜ ᱵᱳᱭᱥᱤᱥᱴᱚ ᱞᱟᱹᱭ ᱦᱩᱭ ᱠᱟᱱᱟ ᱡᱮ ᱱᱚᱣᱟ ᱚᱠᱛᱚ ᱨᱮᱫᱚ ᱡᱟᱦᱟᱸ ᱠᱚ ᱚᱞᱚᱜ ᱠᱟᱱ ᱛᱟᱦᱮᱱᱟ, ᱚᱱᱟ ᱠᱚᱫᱚ ᱡᱟᱹᱥᱛᱤ ᱜᱮ ᱢᱳᱠᱷᱤᱠ ᱟᱠᱟᱨ ᱛᱮ ᱛᱟᱦᱮᱸ ᱠᱟᱱᱟ᱾ ᱛᱟᱭᱚᱢ ᱛᱮ ᱚᱱᱟ ᱠᱚᱨᱮᱱᱟᱜ ᱚᱞ ᱵᱮᱞ ᱥᱮ ᱚᱞ ᱨᱩᱯ ᱮ ᱧᱟᱢ ᱠᱟᱫᱟᱭ᱾ ᱛᱚ ᱚᱱᱟ ᱞᱮᱠᱟᱛᱮ ᱱᱚᱣᱟ ᱡᱟᱦᱟᱸ ᱠᱷᱩᱢᱟᱱ ᱨᱟᱥᱳ ᱢᱩᱞ ᱡᱟᱦᱟᱸ ᱠᱟᱵᱽᱵᱚ ᱠᱟᱱᱟ, ᱚᱱᱟ ᱨᱮᱱ ᱚᱱᱚᱞᱤᱭᱟᱹ ᱫᱚᱭ ᱦᱩᱭᱩᱜ ᱠᱟᱱᱟ ᱫᱚᱞᱚᱯᱚᱛᱤ ᱵᱤᱡᱚᱭ᱾ ᱟᱨ ᱩᱱᱤ ᱚᱞ ᱟᱠᱟᱫᱟᱭ ᱛᱟᱭᱚᱢ ᱛᱮ ᱪᱤᱛᱳᱨ ᱨᱮᱱ ᱨᱟᱢᱪᱚᱸᱫᱽᱨᱚ ᱠᱷᱚᱱ ᱨᱟᱵᱚᱞ ᱠᱷᱩᱢᱟᱱ ᱦᱟᱹᱵᱤᱡ ᱟᱴ ᱡᱚᱱ ᱨᱟᱡᱟᱣᱟᱜ ᱠᱟᱹᱦᱱᱤ ᱠᱟᱛᱷᱟ ᱱᱚᱣᱟ ᱠᱟᱵᱽᱵᱚ ᱨᱮ ᱥᱮᱞᱮᱫ ᱟᱠᱟᱱᱟ᱾ ᱢᱮᱱᱢᱮ, ᱡᱟᱦᱟᱸ ᱠᱷᱩᱢᱟᱱ ᱨᱟᱥᱳ ᱚᱞ ᱦᱩᱭᱱᱟ, ᱚᱱᱟᱨᱮ ᱢᱤᱫᱴᱮᱱ ᱨᱟᱡᱟᱣᱟᱜ ᱠᱟᱛᱷᱟ ᱛᱟᱦᱮᱸᱭᱮᱱᱟ, ᱚᱱᱟ ᱯᱚᱨᱮ ᱨᱮᱱ ᱡᱟᱦᱟᱸᱭ ᱨᱟᱡᱟ ᱛᱟᱦᱮᱸ ᱠᱟᱱᱟ, ᱩᱱᱤᱭᱟᱜ ᱠᱟᱛᱷᱟ ᱦᱚᱸ ᱚᱱᱟᱨᱮ ᱥᱮᱞᱮᱫ ᱟᱠᱟᱱᱟ᱾ ᱱᱚᱝᱠᱟ ᱞᱮᱠᱟ ᱠᱟᱛᱮ ᱟᱴ ᱡᱚᱱ ᱨᱟᱡᱟᱣᱟᱜ ᱠᱟᱹᱦᱱᱤ ᱥᱮ ᱩᱱᱠᱩᱣᱟᱜ ᱜᱩᱱ ᱠᱤᱨᱛᱚᱱ ᱱᱚᱣᱟ ᱯᱩᱛᱷᱤ ᱨᱮ ᱢᱮᱱᱟᱜ ᱟᱠᱟᱫᱟ᱾ ᱡᱚᱫᱤᱭᱳ ᱱᱚᱣᱟ ᱯᱩᱛᱷᱤ ᱫᱚ ᱚᱥᱚᱢᱯᱩᱨᱱᱚ ᱜᱮᱭᱟ, ᱱᱚᱰᱮ ᱞᱟᱹᱭ ᱫᱟᱠᱚ ᱡᱮ ᱨᱟᱡᱟ ᱠᱚ ᱢᱩᱫᱽᱨᱮ ᱫᱚᱥᱟᱨ, ᱛᱩᱨᱩᱭᱤᱡ ᱟᱨ ᱤᱨᱟᱹᱞ ᱟᱹᱱᱤᱡ ᱡᱟᱦᱟᱸᱭ ᱨᱟᱡᱟᱭ ᱛᱟᱦᱮᱸ ᱠᱟᱱᱟ, ᱩᱱᱠᱩ ᱜᱮ ᱠᱷᱩᱢᱟᱱ ᱧᱩᱛᱩᱢ ᱠᱚ ᱦᱟᱛᱟᱣ ᱞᱮᱫᱟ᱾ ᱟᱨ ᱱᱚᱣᱟ ᱠᱷᱩᱢᱟᱱ ᱢᱤᱫᱴᱮᱱ ᱨᱟᱡᱽ ᱵᱚᱝᱥᱚ ᱞᱮᱠᱟ ᱛᱟᱦᱮᱸ ᱠᱟᱱᱟ᱾ ᱛᱚ ᱚᱱᱟ ᱨᱮᱱᱟᱜ ᱡᱟᱦᱟᱸ ᱠᱟᱹᱦᱱᱤ, ᱚᱱᱟᱜᱮ ᱠᱷᱩᱢᱟᱱ ᱨᱟᱥᱳ᱾ ᱟᱨ ᱱᱚᱣᱟ ᱡᱟᱦᱟᱸ ᱠᱷᱩᱢᱟᱱ ᱨᱟᱥᱳ ᱚᱞ ᱞᱮᱱᱟ, ᱱᱚᱣᱟ ᱫᱚ ᱥᱚᱢᱵᱷᱚᱵᱚᱛᱚ ᱫᱚᱥᱟᱨᱤᱡ ᱡᱟᱦᱟᱸᱭ ᱠᱷᱩᱢᱟᱱᱮ ᱛᱟᱦᱮᱸ ᱠᱟᱱᱟᱭ, ᱩᱱᱤᱭᱟᱜ ᱡᱟᱦᱟᱸ ᱨᱟᱡᱚᱛᱛᱚ ᱠᱟᱞ 813 ᱠᱷᱚᱱ 833 ᱥᱟᱞ ᱦᱟᱹᱵᱤᱡ, ᱱᱚᱣᱟ ᱚᱠᱛᱚ ᱨᱮᱜᱮ ᱢᱚᱱᱮᱭᱟᱠᱚ ᱱᱚᱣᱟ ᱠᱷᱩᱢᱟᱱ ᱨᱟᱥᱳ ᱫᱚ ᱚᱞ ᱟᱠᱟᱱᱟ᱾ ᱠᱚᱵᱤ ᱠᱚᱫᱚ ᱡᱚᱭᱱᱚ ᱥᱟᱫᱷᱩ ᱟᱨ ᱥᱟᱱᱛᱤ ᱵᱤᱡᱚᱭ ᱨᱮᱱ ᱥᱤᱥᱥᱚᱭ ᱛᱟᱦᱮᱸ ᱠᱟᱱᱟ ᱫᱚᱞᱚᱯᱚᱛᱤ ᱵᱤᱡᱚᱭ ᱫᱚ᱾ ᱱᱚᱣᱟ ᱯᱩᱛᱷᱤ ᱨᱮᱱᱟᱜ ᱡᱟᱦᱟᱸ ᱯᱟᱹᱨᱥᱤ, ᱡᱟᱦᱟᱸ ᱥᱟᱛᱟᱢ, ᱱᱚᱣᱟ ᱠᱚ ᱟᱨ ᱚᱞ ᱵᱤᱞ ᱨᱮᱱᱟᱜ ᱚᱠᱛᱚ ᱵᱤᱪᱟᱹᱨ ᱠᱟᱛᱮ ᱱᱚᱣᱟ ᱫᱚ ᱦᱤᱱᱫᱤ ᱥᱟᱶᱦᱮᱫ ᱨᱮᱱᱟᱜ ᱟᱹᱫᱤ ᱡᱩᱜᱽ ᱨᱮᱱᱟᱜ ᱢᱤᱫ ᱫᱟᱹᱭᱠᱟᱹ ᱞᱮᱠᱟ ᱛᱮᱜᱮ ᱱᱚᱣᱟ ᱯᱩᱛᱷᱤ ᱫᱚ ᱞᱮᱠᱷᱟᱜ ᱠᱟᱱᱟ᱾ ᱚᱱᱟ ᱯᱚᱨᱮ ᱦᱤᱡᱩᱜ ᱠᱟᱱᱟ ᱵᱤᱥᱚᱞ ᱫᱮᱵ ᱨᱟᱥᱳ᱾ ᱵᱤᱥᱚᱞ ᱫᱮᱵ ᱱᱩᱭ ᱦᱚᱸ ᱢᱤᱫ ᱨᱟᱡᱟᱣᱟᱜ ᱧᱩᱛᱩᱢ ᱥᱮ ᱨᱟᱡᱟ ᱜᱮ ᱱᱚᱣᱟ ᱩᱯᱟᱫᱷᱤ ᱦᱟᱛᱟᱣ ᱞᱮᱫᱟᱭ᱾ ᱪᱚᱛᱩᱨᱛᱷᱚ ᱵᱤᱜᱽᱨᱚᱦᱚ ᱨᱟᱡᱽ, ᱪᱚᱛᱩᱨᱛᱷᱚ ᱵᱤᱜᱽᱨᱚᱦᱚ ᱨᱟᱡᱽ, ᱩᱱᱤᱭᱟᱜ ᱜᱮ ᱵᱟᱦᱱᱟ ᱧᱩᱛᱩᱢ ᱥᱮ ᱪᱷᱚᱫᱽᱫᱚ ᱧᱩᱛᱩᱢ ᱛᱟᱦᱮᱸ ᱠᱟᱱ ᱛᱟᱭᱟ ᱵᱤᱥᱚᱞ ᱫᱮᱵ ᱨᱟᱥᱳ᱾ ᱚᱱᱟ ᱚᱠᱛᱚ ᱨᱮ ᱨᱟᱡᱟ ᱠᱚ ᱡᱚᱠᱷᱚᱱ ᱥᱤᱝᱦᱟᱥᱚᱱ ᱨᱮᱠᱚ ᱫᱩᱲᱩᱵᱟ, ᱢᱤᱢᱤᱫ ᱜᱚᱴᱮᱱ ᱩᱯᱟᱫᱷᱤ ᱠᱚ ᱦᱟᱛᱟᱣᱟ᱾ ᱚᱱᱠᱟ ᱞᱮᱠᱟᱜᱮ ᱱᱩᱭᱟᱜ ᱦᱚᱸ ᱱᱚᱣᱟ ᱩᱯᱟᱫᱷᱤ ᱦᱟᱛᱟᱣ ᱞᱮᱫᱟᱭ ᱵᱤᱥᱚᱞ ᱫᱮᱵ᱾ ᱩᱱᱤ ᱨᱮᱱ ᱥᱚᱵᱷᱟ ᱠᱚᱵᱤ ᱫᱚᱭ ᱛᱟᱦᱮᱸ ᱠᱟᱱᱟ ᱱᱚᱨᱚᱯᱚᱛᱤ ᱱᱟᱞᱦᱚ᱾ ᱱᱩᱭ ᱨᱟᱡᱽ ᱥᱚᱵᱷᱟ ᱠᱚᱵᱤ ᱥᱮ ᱨᱟᱡᱽ ᱠᱚᱵᱤ ᱛᱟᱦᱮᱸ ᱠᱟᱱᱟᱭ ᱱᱚᱨᱚᱯᱚᱛᱤ ᱱᱟᱞᱦᱚ᱾ ᱩᱱᱤ ᱜᱮ ᱨᱟᱡᱟᱣᱟᱜ ᱵᱤᱨᱚᱛᱛᱚ ᱨᱮᱭᱟᱜ ᱠᱟᱹᱦᱱᱤ ᱠᱚ 1212 ᱵᱤᱠᱨᱚᱢᱟᱵᱫᱚ, ᱚᱨᱛᱷᱟᱛ 1155 ᱠᱷᱨᱤᱥᱴᱟᱵᱫᱚ ᱨᱮ ᱨᱟᱡᱟᱣᱟᱜ ᱠᱟᱹᱦᱱᱤ ᱠᱚ, ᱨᱟᱡᱟᱣᱟᱜ ᱵᱤᱨᱚᱛᱛᱚ ᱨᱮᱭᱟᱜ ᱠᱟᱛᱷᱟ ᱵᱤᱥᱚᱞᱫᱮᱵ ᱨᱟᱥᱳ ᱱᱚᱣᱟ ᱧᱩᱛᱩᱢ ᱛᱮ ᱚᱞ ᱟᱠᱟᱫᱟᱭ᱾ ᱟᱫᱚ ᱚᱱᱚᱬᱦᱮ ᱪᱷᱟᱸᱫᱟ ᱛᱮ ᱚᱞ ᱟᱠᱟᱱᱟ᱾ 1200 ᱥᱟᱞ ᱨᱮᱱᱟᱜ, 1212 ᱨᱮᱱᱟᱜ ᱛᱟᱞᱟᱢᱟᱞᱟ ᱚᱠᱛᱚ ᱨᱮ ᱡᱟᱦᱟᱸ ᱵᱤᱠᱨᱚᱢᱟᱵᱫᱚ ᱞᱟᱹᱭᱚᱜ ᱠᱟᱱᱟ, ᱵᱤᱠᱨᱚᱢᱟᱵᱫᱚ 1212 ᱨᱮᱭᱟᱜ ᱛᱟᱞᱟᱢᱟᱞᱟ ᱨᱮ ᱱᱚᱣᱟ ᱚᱞᱮ ᱮᱦᱚᱵ ᱟᱠᱟᱫᱟᱭ᱾ ᱟᱨ ᱱᱚᱣᱟ ᱨᱮ 316ᱴᱤ ᱥᱞᱳᱠ, ᱚᱱᱟ ᱚᱠᱛᱚ ᱨᱮᱫᱚ ᱡᱟᱹᱥᱛᱤ ᱜᱮ ᱥᱞᱳᱠ ᱟᱠᱟᱨ ᱛᱮ ᱥᱟᱶᱦᱮᱫ ᱪᱟᱨᱪᱟᱜ ᱠᱟᱱ ᱛᱟᱦᱮᱸ ᱠᱟᱱᱟ᱾ ᱛᱚ ᱱᱚᱣᱟ ᱨᱮ 316ᱴᱤ ᱥᱞᱳᱠ ᱟᱨ 100ᱴᱤ ᱥᱟᱠᱟᱢ ᱨᱮ ᱱᱚᱣᱟ ᱚᱱᱚᱬᱦᱮ ᱯᱩᱛᱷᱤ ᱥᱮ ᱠᱟᱵᱽᱵᱚ ᱫᱚ ᱚᱞ ᱟᱠᱟᱱᱟ᱾ ᱟᱨ ᱱᱚᱣᱟ ᱨᱮᱫᱚ ᱯᱩᱱᱭᱟ ᱦᱟᱹᱴᱤᱧ ᱨᱮ ᱦᱟᱹᱴᱤᱧ ᱢᱮᱱᱟᱜᱼᱟ᱾ ᱯᱳᱭᱞᱳ ᱦᱟᱹᱴᱤᱧ ᱨᱮᱫᱚ ᱢᱟᱞᱚᱵ ᱨᱮᱱ ᱵᱷᱳᱡᱽ ᱯᱟᱨᱢᱟ ᱨᱮᱱ ᱠᱩᱲᱤ ᱜᱤᱫᱽᱨᱟᱹ ᱨᱟᱡᱽᱢᱚᱛᱤ ᱥᱟᱞᱟᱜ ᱵᱤᱥᱚᱞ ᱫᱮᱵᱟᱜ ᱵᱟᱯᱞᱟ ᱨᱮᱭᱟᱜ ᱠᱟᱛᱷᱟ ᱵᱚᱨᱱᱚᱱ ᱟᱠᱟᱱᱟ᱾ ᱫᱚᱥᱟᱨ ᱦᱤᱸᱥ ᱨᱮᱫᱚ ᱨᱟᱡᱽᱢᱚᱛᱤ ᱴᱷᱮᱱ ᱟᱠᱨᱤᱥᱴᱚ ᱠᱟᱛᱮ ᱨᱟᱡᱟ ᱵᱤᱥᱚᱞ ᱫᱮᱵ ᱩᱲᱤᱥᱥᱟᱭ ᱪᱟᱞᱟᱣ ᱟᱠᱟᱱᱟ ᱟᱨ ᱚᱸᱰᱮ ᱢᱤᱫ ᱥᱮᱨᱢᱟᱭ ᱛᱟᱦᱮᱸ ᱠᱟᱱᱟ᱾ ᱛᱮᱥᱟᱨ ᱦᱟᱹᱴᱤᱧ ᱨᱮᱫᱚ ᱨᱟᱡᱽᱢᱚᱛᱤᱭᱟᱜ ᱵᱤᱨᱚᱦᱚ ᱟᱨ ᱵᱤᱥᱚᱞ ᱫᱮᱵᱟᱜ ᱨᱩᱣᱟᱹᱲ ᱦᱮᱡ, ᱚᱱᱟ ᱠᱟᱛᱷᱟ ᱚᱞ ᱟᱠᱟᱱᱟ᱾ ᱟᱨ ᱢᱩᱪᱟᱹᱫ ᱥᱮ ᱯᱩᱱᱟᱜ ᱦᱟᱹᱴᱤᱧ ᱨᱮᱫᱚ ᱨᱟᱡᱽᱢᱚᱛᱤᱭᱟᱜ ᱮᱸᱜᱟᱛ ᱟᱯᱟᱛ ᱚᱲᱟᱜ ᱨᱮ ᱪᱟᱞᱟᱣ ᱟᱨ ᱚᱸᱰᱮ ᱠᱷᱚᱱ ᱵᱤᱥᱚᱞ ᱫᱮᱵ ᱟᱨᱦᱚᱸ ᱩᱱᱤ ᱨᱩᱣᱟᱹᱲ ᱟᱹᱜᱩ ᱟᱠᱟᱫᱮᱭᱟ᱾ ᱱᱚᱝᱠᱟ ᱞᱮᱠᱟ ᱠᱟᱛᱮ ᱱᱚᱣᱟ ᱯᱩᱛᱷᱤ ᱨᱮᱱᱟᱜ ᱡᱟᱦᱟᱸ ᱥᱟᱛᱟᱢ, ᱚᱱᱟ ᱦᱟᱹᱴᱤᱧ ᱟᱠᱟᱱᱟ᱾ ᱵᱤᱥᱚᱞ ᱫᱮᱵ ᱨᱟᱥᱳᱣᱟᱜ 15ᱴᱤ ᱯᱩᱛᱷᱤ ᱧᱟᱢ ᱟᱠᱟᱱᱟ᱾ ᱚᱱᱟ ᱯᱩᱛᱷᱤ ᱨᱮ ᱡᱟᱦᱟᱸ ᱯᱟᱹᱨᱥᱤ ᱵᱮᱣᱦᱟᱨ ᱟᱠᱟᱱᱟ, ᱚᱱᱟ ᱨᱮᱫᱚ ᱨᱟᱡᱚᱥᱛᱷᱟᱱᱤ ᱯᱟᱹᱨᱥᱤ ᱨᱮᱭᱟᱜ ᱚᱨᱥᱚᱝ ᱢᱮᱱᱟᱜ ᱨᱮᱦᱚᱸ, ᱦᱤᱱᱫᱤ ᱯᱟᱹᱨᱥᱤ ᱨᱮᱱᱟᱜ ᱢᱤᱥᱨᱚᱱ ᱚᱱᱟᱨᱮ ᱧᱮᱞ ᱧᱟᱢᱚᱜ ᱠᱟᱱᱟ᱾ ᱛᱚ, ᱱᱚᱝᱠᱟ ᱞᱮᱠᱟ ᱠᱟᱛᱮ ᱚᱱᱟ ᱚᱠᱛᱚ ᱨᱮ ᱥᱟᱶᱦᱮᱫ ᱛᱮᱭᱟᱨ ᱨᱟᱠᱟᱵ ᱟᱠᱟᱱᱟ᱾ ᱚᱱᱟ ᱯᱚᱨᱮ ᱦᱤᱡᱩᱜ ᱠᱟᱱᱟ ᱯᱨᱤᱛᱷᱤᱨᱟᱡᱽ ᱨᱟᱥᱳ᱾ ᱯᱨᱤᱛᱷᱤᱨᱟᱡᱽ ᱨᱟᱥᱳ ᱱᱚᱣᱟ ᱢᱤᱫᱴᱮᱱ ᱠᱟᱵᱽᱵᱚ ᱠᱟᱱᱟ, ᱪᱟᱸᱫᱽ ᱵᱚᱨᱫᱟᱭ, 1168 ᱠᱷᱚᱱ 1192 ᱥᱟᱞ ᱦᱟᱹᱵᱤᱡ ᱟᱭᱟᱜ ᱚᱠᱛᱚ ᱠᱟᱱᱟ᱾ ᱱᱩᱭ ᱪᱟᱸᱫᱽ ᱵᱚᱨᱫᱟᱭ ᱦᱤᱱᱫᱤ ᱥᱟᱶᱦᱮᱫ ᱨᱮᱱ ᱯᱟᱹᱦᱤᱞ ᱩᱛᱟᱹᱨ ᱠᱚᱵᱤ ᱟᱨ ᱩᱱᱤᱭᱟᱜ ᱡᱟᱦᱟᱸ ᱠᱟᱵᱽᱵᱚ ᱜᱨᱚᱱᱛᱷᱚ ᱥᱮ ᱩᱱᱤᱭᱟᱜ ᱡᱟᱦᱟᱸ ᱚᱱᱚᱬᱦᱮ ᱯᱩᱛᱷᱤ, ᱚᱱᱟ ᱫᱚ ᱦᱩᱭᱩᱜ ᱠᱟᱱᱟ ᱯᱨᱤᱛᱷᱤᱨᱟᱡᱽ ᱨᱟᱥᱳ᱾ ᱱᱚᱣᱟ ᱯᱨᱤᱛᱷᱤᱨᱟᱡᱽ ᱨᱟᱥᱳ ᱫᱚ ᱢᱚᱦᱟᱠᱟᱵᱽᱵᱚ ᱞᱮᱠᱟᱛᱮ ᱧᱩᱢᱚᱜ ᱠᱟᱱᱟ᱾ ᱫᱤᱞᱞᱤ ᱨᱮᱱ ᱢᱩᱪᱟᱹᱫ ᱦᱤᱱᱫᱩ ᱨᱟᱡᱟ ᱯᱨᱤᱛᱷᱤᱨᱟᱡᱽ ᱨᱮᱱ ᱥᱚᱵᱷᱟ ᱠᱚᱵᱤ ᱟᱨ ᱜᱟᱛᱮ ᱛᱟᱦᱮᱸ ᱠᱟᱱᱟᱭ ᱱᱩᱭ ᱪᱟᱸᱫᱽ ᱵᱚᱨᱫᱟᱭ᱾ ᱱᱩᱭ ᱫᱚ ᱯᱟᱧᱡᱟᱵᱽ ᱨᱮᱱ ᱦᱚᱲᱮ ᱛᱟᱦᱮᱸ ᱠᱟᱱᱟ, ᱯᱟᱧᱡᱟᱵᱽ ᱨᱮ ᱡᱟᱱᱟᱢ ᱞᱮᱱᱟ ᱪᱟᱸᱫᱽ ᱵᱚᱨᱫᱟᱭ᱾ ᱟᱨ ᱩᱱᱤᱭᱟᱜ ᱡᱟᱱᱟᱢ ᱛᱤᱛᱷᱤ ᱟᱨ ᱜᱚᱡ ᱛᱤᱛᱷᱤ ᱫᱚ, ᱱᱩᱭ ᱪᱟᱸᱫᱽ ᱵᱚᱨᱫᱟᱭ ᱟᱜ ᱡᱟᱦᱟᱸ ᱡᱟᱱᱟᱢᱚᱜ ᱛᱤᱛᱷᱤ ᱟᱨ ᱜᱩᱡᱩᱜ ᱛᱤᱛᱷᱤ, ᱚᱱᱟ ᱫᱚ ᱢᱤᱫ ᱜᱮᱭᱟ ᱱᱩᱭ ᱯᱨᱤᱛᱷᱤᱨᱟᱡᱽ ᱥᱟᱞᱟᱜ᱾ ᱱᱩᱭ ᱪᱟᱸᱫᱽ ᱵᱚᱨᱫᱟᱭ ᱫᱚᱭ ᱛᱟᱦᱮᱸ ᱠᱟᱱᱟ ᱟᱹᱰᱤ ᱢᱟᱨᱟᱝ ᱯᱚᱱᱰᱤᱛ ᱟᱨ ᱥᱟᱶᱦᱮᱫ ᱥᱮ ᱥᱟᱥᱛᱨᱚ ᱵᱤᱥᱟᱨᱚᱫ ᱠᱚᱵᱤ᱾ ᱚᱱᱟᱛᱮ ᱩᱱᱤ ᱫᱚ ᱟᱡᱟᱜ ᱡᱟᱦᱟᱸ ᱱᱚᱣᱟ ᱯᱨᱤᱛᱷᱤᱨᱟᱡᱽ ᱨᱟᱥᱚ ᱯᱩᱛᱷᱤ, ᱱᱚᱣᱟ ᱨᱮᱫᱚ 2500 ᱥᱟᱠᱟᱢ ᱛᱟᱦᱮᱸ ᱠᱟᱱᱟ᱾ ᱱᱚᱣᱟ 2500 ᱥᱟᱠᱟᱢ ᱨᱮᱱᱟᱜ ᱡᱟᱦᱟᱸ ᱯᱩᱛᱷᱤ, ᱚᱱᱚᱬᱦᱮ ᱯᱩᱛᱷᱤ, ᱚᱱᱟ ᱫᱚ 69ᱴᱤ, 69, 69ᱴᱤ ᱥᱚᱢᱚᱭ ᱥᱮ ᱩᱱᱟᱹᱜ ᱜᱟᱱ ᱥᱚᱨᱜᱚ ᱟᱨ ᱵᱟᱝ ᱩᱱᱟᱹᱜ ᱜᱟᱱ ᱚᱫᱽᱫᱷᱟᱭ ᱨᱮ ᱦᱟᱹᱴᱤᱧ ᱠᱟᱛᱮ ᱱᱚᱣᱟ ᱫᱚᱭ ᱚᱞ ᱟᱠᱟᱫᱟ᱾ ᱚᱱᱟ ᱯᱚᱨᱮ ᱚᱱᱟ ᱚᱠᱛᱚ ᱨᱮᱱ ᱟᱨ ᱡᱟᱦᱟᱸᱭ ᱮᱴᱟᱜ ᱠᱚᱵᱤ ᱠᱚᱠᱚ ᱛᱟᱦᱮᱸ ᱠᱟᱱᱟ, ᱩᱱᱠᱩ ᱠᱚ ᱢᱩᱫᱽᱨᱮ ᱧᱩᱢᱚᱜ ᱟᱠᱚ, ᱥᱮ ᱡᱟᱦᱟᱸ ᱚᱞ ᱵᱮᱞ ᱠᱚ ᱨᱮᱭᱟᱜ ᱠᱟᱛᱷᱟ ᱵᱟᱲᱟᱭᱚᱜ ᱠᱟᱱᱟ, ᱚᱱᱟ ᱠᱚ ᱢᱩᱫᱽᱨᱮ ᱧᱩᱢᱚᱜᱼᱟ ᱵᱷᱚᱴᱴᱚ ᱠᱮᱫᱟᱨ᱾ ᱱᱩᱭ ᱢᱤᱫᱴᱟᱝ ᱠᱚᱵᱤ, ᱱᱩᱭ ᱵᱷᱚᱴᱴᱚ ᱠᱮᱫᱟᱨᱟᱜ ᱚᱞ ᱡᱚᱭᱪᱚᱱᱫᱨᱚ ᱯᱨᱚᱠᱟᱥ ᱟᱨ ᱢᱚᱫᱷᱩᱠᱚᱨ ᱵᱷᱚᱴᱴᱚᱣᱟᱜ ᱡᱚᱭᱢᱚᱭᱚᱝᱠᱚ ᱡᱚᱥ ᱪᱚᱱᱫᱨᱤᱠᱟ, ᱡᱚᱭᱢᱚᱭᱚᱝᱠᱚ ᱡᱚᱥ ᱪᱚᱱᱫᱨᱤᱠᱟ᱾ ᱚᱱᱟ ᱯᱚᱨᱮ ᱥᱟᱨᱜᱚᱝᱫᱷᱚᱨ, ᱩᱱᱤᱭᱟᱜ ᱦᱟᱢᱢᱤᱨ ᱨᱟᱥᱚ ᱟᱨ ᱱᱚᱞᱞᱚ ᱥᱤᱝᱦᱚᱣᱟᱜ ᱚᱞ ᱵᱤᱡᱚᱭᱯᱟᱞ ᱨᱟᱥᱚ, ᱟᱢᱤᱨ ᱠᱷᱩᱥᱨᱳᱣᱟᱜ ᱯᱚᱦᱮᱞᱤ ᱟᱨ ᱢᱩᱠᱨᱤ ᱮᱢᱟᱱ ᱠᱚ ᱧᱩᱢ ᱧᱟᱢ ᱞᱮᱠᱟᱱᱟᱜ ᱥᱟᱶᱦᱮᱫ ᱦᱩᱱᱟᱹᱨ ᱛᱟᱦᱮᱸ ᱠᱟᱱᱟ᱾ ᱚᱱᱟ ᱯᱚᱨᱮ ᱧᱩᱢᱚᱜ ᱠᱟᱱᱟ ᱥᱚᱱᱫᱮᱥ ᱨᱟᱥᱚᱠ᱾ ᱢᱩᱞᱛᱟᱱ ᱨᱮᱱ ᱠᱚᱵᱤ ᱟᱵᱫᱩᱨ ᱨᱚᱦᱢᱟᱱ ᱠᱷᱨᱤᱥᱴᱤᱭᱚ 11 ᱠᱷᱚᱱ 13 ᱥᱚᱛᱚᱠ ᱢᱩᱫᱽᱨᱮ ᱱᱩᱭᱮ ᱡᱟᱱᱟᱢ ᱞᱮᱱᱟᱭ᱾ ᱟᱨ ᱱᱩᱭ ᱠᱚᱵᱤ ᱟᱵᱫᱩᱨ ᱨᱚᱦᱢᱟᱱᱟᱜ ᱚᱞ ᱯᱩᱛᱷᱤ ᱜᱮ ᱦᱩᱭᱩᱜ ᱠᱟᱱᱟ ᱥᱚᱱᱫᱮᱥ ᱨᱟᱥᱚᱠ᱾ ᱱᱚᱣᱟ ᱫᱚ ᱫᱩᱞᱟᱹᱲ ᱠᱟᱹᱦᱱᱤ ᱟᱫᱷᱟᱨ ᱛᱮ ᱚᱞ ᱟᱠᱟᱱᱟ᱾ ᱚᱱᱟ ᱯᱚᱨᱮ ᱦᱤᱡᱩᱜ ᱠᱟᱱᱟᱭ ᱵᱤᱫᱽᱫᱟᱯᱚᱛᱤ᱾ ᱢᱚᱭᱛᱷᱤᱞ ᱠᱳᱠᱤᱞ, ᱢᱚᱭᱛᱷᱤᱞ ᱢᱤᱫᱴᱮᱱ ᱯᱟᱹᱨᱥᱤ, ᱱᱚᱣᱟ ᱢᱚᱭᱛᱷᱤᱞ ᱯᱟᱹᱨᱥᱤ ᱨᱮᱱ ᱠᱳᱠᱤᱞ, ᱢᱚᱭᱛᱷᱤᱞ ᱠᱳᱠᱤᱞ ᱧᱩᱛᱩᱢ ᱛᱮ ᱱᱩᱭ ᱫᱚᱭ ᱧᱩᱢᱩᱜ ᱠᱟᱱᱟ ᱠᱚᱵᱤ ᱵᱤᱫᱽᱫᱟᱯᱚᱛᱤ᱾ ᱩᱱᱤ ᱫᱚ ᱟᱵᱟᱨ ᱚᱵᱷᱤᱱᱚᱵᱚ ᱫᱮᱵ ᱧᱩᱛᱩᱢ ᱛᱮᱦᱚᱸᱭ ᱧᱩᱢᱩᱜ ᱠᱟᱱᱟ ᱚᱠᱟ ᱚᱠᱟ ᱡᱚᱠᱷᱮᱡ᱾ ᱨᱟᱫᱷᱟ ᱠᱨᱤᱥᱱᱚᱣᱟᱜ ᱫᱩᱞᱟᱹᱲ ᱠᱟᱹᱦᱱᱤ ᱟᱹᱰᱤ ᱱᱟᱯᱟᱭ ᱱᱟᱣᱟ ᱨᱟᱹᱲ ᱛᱮ, ᱱᱟᱣᱟ ᱪᱷᱟᱸᱫᱟ ᱛᱮ ᱜᱟᱵᱟᱱ ᱠᱟᱛᱮ ᱩᱱᱤ ᱫᱚ ᱧᱩᱛᱩᱢᱮ ᱦᱟᱹᱨ ᱟᱠᱟᱫᱟᱭ᱾ 14 ᱥᱚᱛᱚᱠ ᱨᱮᱱ ᱱᱩᱭ ᱠᱚᱵᱤ ᱫᱚ ᱢᱤᱛᱷᱤᱞᱟᱫᱷᱤᱯᱚᱛᱤ ᱥᱤᱵ ᱥᱤᱝᱦᱚ ᱨᱮᱱ ᱥᱚᱵᱷᱟᱨᱚᱛᱱᱚᱭ ᱛᱟᱦᱮᱸ ᱠᱟᱱᱟ᱾ ᱢᱤᱛᱷᱤᱞᱟ ᱨᱮᱱ ᱡᱟᱦᱟᱸᱭ ᱨᱟᱡᱟ ᱥᱤᱵ ᱥᱤᱝᱦᱚ, ᱩᱱᱤ ᱨᱮᱱ ᱥᱚᱵᱷᱟ ᱠᱚᱵᱤ ᱞᱮᱠᱟᱛᱮᱭ ᱛᱟᱦᱮᱸ ᱠᱟᱱᱟ᱾ ᱱᱩᱭᱟᱜ ᱡᱟᱱᱟᱢ ᱫᱚ ᱟᱭᱩᱢᱟᱹᱱ 1360 ᱥᱟᱞ ᱨᱮ᱾ ᱱᱩᱭ ᱫᱚ ᱢᱚᱭᱛᱷᱤᱞᱤ ᱯᱟᱹᱨᱥᱤ ᱛᱮ ᱡᱟᱦᱟᱸ ᱵᱳᱭᱥᱱᱚᱵ ᱯᱚᱫ ᱠᱚᱭ ᱚᱞ ᱟᱠᱟᱫᱟ, ᱛᱟᱭᱚᱢ ᱫᱟᱨᱟᱢ ᱚᱱᱟ ᱠᱚᱜᱮ ᱵᱟᱝᱞᱟ ᱨᱮᱦᱚᱸ ᱦᱮᱡ ᱟᱠᱟᱱᱟ᱾ ᱩᱱᱤ ᱫᱚ ᱵᱟᱝᱞᱟ ᱥᱟᱦᱤᱛᱛᱚ ᱨᱮᱱ ᱠᱚᱵᱤ ᱞᱮᱠᱟᱛᱮ ᱦᱚᱸ ᱧᱩᱢᱚᱜ ᱠᱟᱱᱟᱭ᱾ ᱚᱯᱚᱵᱷᱨᱚᱝᱥᱚ ᱠᱷᱚᱱ ᱛᱟᱭᱚᱢ ᱫᱟᱨᱟᱢ ᱨᱮ ᱡᱟᱦᱟᱸ ᱯᱟᱹᱨᱥᱤ ᱠᱚ ᱨᱮᱭᱟᱜ ᱥᱤᱨᱡᱚᱱ ᱦᱩᱭ ᱞᱮᱱᱟ, ᱚᱱᱟ ᱠᱚ ᱯᱟᱹᱨᱥᱤ ᱛᱮ, ᱚᱱᱟ ᱠᱚ ᱯᱟᱹᱨᱥᱤ ᱢᱩᱫᱽᱨᱮ ᱢᱤᱫᱴᱮᱱ ᱛᱟᱦᱮᱸ ᱠᱟᱱᱟ ᱚᱵᱚᱦᱚᱴᱴᱚ᱾ ᱱᱚᱣᱟ ᱚᱵᱚᱦᱚᱴᱴᱚ ᱯᱟᱹᱨᱥᱤ ᱛᱮ ᱩᱱᱤ ᱫᱚ ᱠᱤᱨᱛᱤᱞᱚᱛᱟ ᱟᱨ ᱠᱤᱨᱛᱤ ᱯᱚᱛᱟᱠᱟ, ᱱᱚᱣᱟ ᱵᱟᱨᱭᱟ ᱚᱱᱚᱬᱦᱮ ᱯᱩᱛᱷᱤ ᱦᱚᱸᱭ ᱚᱞ ᱞᱮᱫᱟ᱾ ᱠᱤᱨᱛᱤᱞᱚᱛᱟ ᱟᱨ ᱠᱤᱨᱛᱤ ᱯᱚᱛᱟᱠᱟ, ᱱᱚᱣᱟ ᱫᱚ ᱚᱵᱚᱦᱚᱴᱴᱚ ᱯᱟᱹᱨᱥᱤ ᱛᱮ᱾ ᱱᱮᱯᱟᱞ ᱨᱮᱱᱟᱜ, ᱱᱮᱯᱟᱞ ᱨᱟᱡᱟᱣᱟᱜ ᱜᱨᱚᱱᱛᱷᱟᱜᱟᱨ ᱨᱮ ᱥᱮ ᱱᱮᱯᱟᱞ ᱨᱟᱡᱟᱣᱟᱜ ᱡᱟᱦᱟᱸ ᱯᱩᱛᱷᱤ ᱢᱩᱨᱟᱹᱭ, ᱚᱸᱰᱮ ᱱᱚᱣᱟ ᱠᱤᱱ ᱵᱟᱨᱭᱟ ᱯᱩᱛᱷᱤ ᱨᱮᱱᱟᱜ ᱥᱚᱱᱫᱷᱟᱱ ᱧᱟᱢ ᱟᱠᱟᱱᱟ᱾ ᱟᱨ ᱱᱚᱣᱟ ᱯᱩᱛᱷᱤ ᱨᱮ ᱛᱨᱤᱦᱩᱛ ᱨᱮᱱ ᱨᱟᱡᱟ ᱠᱤᱨᱛᱤ ᱥᱤᱝᱦᱚᱣᱟᱜ ᱵᱤᱨᱚᱛᱛᱚ ᱜᱩᱱᱚᱜᱨᱟᱦᱤᱛᱟ ᱮᱢᱟᱱ ᱨᱮᱭᱟᱜ ᱚᱱᱟ ᱯᱚᱨᱮ ᱦᱤᱱᱫᱤ ᱥᱟᱦᱤᱛᱛᱚ ᱨᱮᱭᱟᱜ ᱡᱟᱦᱟᱸ ᱟᱫᱤ ᱠᱟᱞ, ᱱᱚᱣᱟ ᱟᱹᱫᱤᱠᱟᱞ ᱨᱮ ᱡᱟᱦᱟᱸ ᱚᱯᱚᱵᱷᱨᱚᱝᱥᱚ ᱯᱟᱹᱨᱥᱤ ᱛᱮ ᱡᱟᱦᱟᱸ ᱥᱟᱶᱦᱮᱫ ᱠᱚ ᱚᱞ ᱟᱠᱟᱫᱟ, ᱚᱱᱟ ᱠᱚᱫᱚ ᱯᱮ ᱞᱮᱠᱟᱛᱮ ᱦᱟᱹᱴᱤᱧ ᱜᱟᱱᱚᱜᱼᱟ᱾ ᱚᱱᱟ ᱦᱟᱹᱴᱤᱧ ᱠᱚ ᱢᱩᱫᱽᱨᱮ ᱢᱤᱫᱴᱮᱱ ᱢᱮᱱᱟᱜᱼᱟ ᱡᱳᱭᱱᱚ ᱫᱷᱚᱨᱚᱢ ᱨᱮᱱᱟᱜ ᱵᱮᱲᱦᱟᱭ ᱛᱮ ᱡᱟᱦᱟᱸ ᱥᱟᱶᱦᱮᱫ ᱠᱟᱱᱟ ᱥᱮ ᱡᱟᱦᱟᱸ ᱚᱱᱚᱬᱦᱮ ᱠᱚ ᱚᱞ ᱟᱠᱟᱱᱟ᱾ ᱫᱚᱥᱟᱨ ᱦᱤᱡᱩᱜ ᱠᱟᱱᱟ ᱥᱤᱫᱽᱫᱷᱚ ᱟᱨ ᱱᱟᱛᱷ ᱯᱚᱱᱛᱷᱤ ᱠᱚᱠᱚ ᱛᱟᱦᱮᱸ ᱠᱟᱱᱟ, ᱚᱱᱟ ᱵᱮᱲᱦᱟᱭ ᱛᱮ ᱚᱞᱟᱜ ᱚᱱᱚᱬᱦᱮ᱾ ᱛᱮᱥᱟᱨ ᱫᱚ ᱦᱩᱭᱩᱜ ᱠᱟᱱᱟ ᱥᱚᱱᱫᱮᱥ ᱨᱟᱥᱚ᱾ ᱱᱚᱝᱠᱟ ᱞᱮᱠᱟ ᱦᱟᱹᱴᱤᱧ ᱜᱟᱱᱚᱜᱼᱟ᱾ ᱠᱷᱨᱤᱥᱴᱤᱭᱚ 800 ᱠᱷᱚᱱ 1100 ᱚᱵᱫᱚ ᱦᱟᱹᱵᱤᱡ ᱵᱷᱟᱨᱚᱛᱵᱚᱨᱥᱚ ᱨᱮ ᱱᱩᱠᱩ ᱛᱚᱱᱛᱨᱚ ᱥᱟᱫᱷᱚᱠ ᱠᱚᱣᱟᱜ ᱮᱥᱮᱨ ᱟᱹᱰᱤ ᱵᱟᱹᱲᱛᱤ ᱛᱟᱦᱮᱸ ᱠᱟᱱᱟ᱾ ᱵᱳᱫᱽᱫᱷᱚ ᱫᱷᱚᱨᱚᱢ ᱨᱮᱭᱟᱜ ᱛᱟᱱᱛᱨᱤᱠ ᱥᱟᱠᱷᱟ ᱵᱨᱚᱡᱚᱡᱟᱱ, ᱱᱚᱣᱟ ᱨᱮᱱ ᱡᱟᱦᱟᱸᱭ ᱥᱟᱫᱷᱚᱠ ᱠᱚ ᱛᱟᱦᱮᱸ ᱠᱟᱱᱟ, ᱩᱱᱠᱩ ᱥᱤᱫᱽᱫᱷᱚ ᱟᱨ ᱥᱚᱭᱵᱚ ᱢᱚᱛᱟᱵᱚᱞᱚᱢᱵᱤ ᱥᱟᱫᱷᱚᱠ ᱠᱚᱫᱚ ᱱᱟᱛᱷ ᱧᱩᱛᱩᱢ ᱛᱮᱠᱚ ᱩᱯᱨᱩᱢᱚᱜ ᱠᱟᱱ ᱛᱟᱦᱮᱸ ᱠᱟᱱᱟ᱾ ᱱᱩᱠᱩ ᱜᱮ ᱟᱠᱚᱨᱮᱱ ᱜᱩᱨᱩ ᱠᱚᱣᱟᱜ ᱢᱚᱪᱟ ᱠᱷᱚᱱ ᱠᱟᱛᱷᱟ ᱠᱚ ᱟᱸᱡᱚᱢ ᱠᱟᱛᱮ ᱚᱱᱟ ᱠᱚᱜᱮ ᱠᱚ ᱪᱟᱨᱪᱟᱣ ᱟᱹᱜᱩᱭᱮᱫ ᱛᱟᱦᱮᱱᱟ᱾ ᱟᱨ ᱥᱤᱫᱽᱫᱷᱚ ᱥᱟᱫᱷᱚᱠ ᱠᱚᱣᱟᱜ ᱡᱟᱦᱟᱸ ᱚᱞ ᱵᱤᱞ, ᱚᱱᱟ ᱫᱚ ᱵᱟᱨ ᱞᱮᱠᱟᱱᱟ᱾ ᱢᱤᱫᱴᱮᱱ ᱫᱚ ᱦᱩᱭᱩᱜ ᱠᱟᱱᱟ ᱫᱳᱦᱟ ᱠᱳᱥ ᱟᱨ ᱫᱚᱥᱟᱨᱟᱜ ᱫᱚ ᱪᱚᱨᱡᱟᱯᱚᱫ᱾ ᱱᱚᱣᱟ ᱫᱳᱦᱟ ᱠᱳᱥ ᱨᱮᱫᱚ ᱫᱷᱚᱨᱚᱢᱟᱱᱟᱜ ᱥᱟᱢᱯᱨᱚᱫᱟᱭᱤᱠᱚᱛᱟ ᱨᱮᱱᱟᱜ ᱪᱮᱛᱟᱱ ᱨᱮ ᱱᱳᱭᱛᱤᱠ ᱩᱯᱚᱫᱮᱥ ᱮᱢ ᱟᱠᱟᱱᱟ᱾ ᱟᱨ ᱪᱚᱨᱡᱟᱯᱚᱫ ᱨᱮᱫᱚ ᱫᱷᱚᱨᱚᱢ ᱵᱮᱲᱦᱟᱭ ᱛᱮ ᱱᱚᱣᱟ ᱨᱮᱭᱟᱜ ᱠᱟᱛᱷᱟ ᱠᱚ ᱜᱟᱵᱟᱱ ᱟᱠᱟᱱᱟ᱾ ᱱᱚᱣᱟ ᱡᱟᱦᱟᱸ ᱫᱳᱦᱟ ᱟᱨ ᱪᱚᱨᱡᱟᱯᱚᱫ ᱠᱚ ᱚᱞ ᱟᱠᱟᱫᱟ, ᱩᱱᱠᱩ ᱠᱚ ᱢᱩᱫᱽ ᱨᱮᱠᱚ ᱢᱤᱫ ᱵᱟᱨ ᱠᱚᱵᱤ ᱠᱚᱫᱚ ᱠᱚ ᱦᱩᱭᱩᱜ ᱠᱟᱱᱟ ᱥᱚᱨᱦᱚᱯᱟ, ᱥᱚᱵᱚᱨᱯᱟ, ᱞᱩᱭᱯᱟ, ᱢᱚᱛᱥᱮᱱᱫᱨᱚᱱᱟᱛᱷ, ᱢᱤᱱᱯᱟ, ᱡᱟᱞᱚᱱᱫᱷᱚᱨᱯᱟ, ᱠᱟᱨᱟᱦᱚᱯᱟ, ᱛᱤᱞᱳᱯᱟ, ᱱᱟᱨᱳᱯᱟ, ᱢᱚᱭᱛᱨᱤᱯᱟ ᱮᱢᱟᱱ ᱠᱚ᱾ ᱛᱚ, ᱱᱚᱝᱠᱟ ᱞᱮᱠᱟ ᱠᱟᱛᱮ ᱧᱮᱞᱚᱜ ᱠᱟᱱᱟ ᱡᱮ ᱦᱤᱱᱫᱤ ᱥᱟᱶᱦᱮᱫ ᱨᱮᱭᱟᱜ ᱡᱟᱦᱟᱸ ᱟᱹᱫᱤ ᱡᱩᱜᱽ ᱥᱮ ᱟᱹᱫᱤ ᱠᱟᱞ ᱵᱚᱱ ᱞᱟᱹᱭᱫᱟ, ᱚᱱᱟ ᱨᱮᱫᱚ ᱱᱚᱝᱠᱟ ᱞᱮᱠᱟᱱ ᱵᱤᱨ ᱜᱟᱛᱷᱟᱣᱟᱱᱟᱜ ᱥᱮ ᱵᱤᱨ ᱨᱚᱥ ᱟᱱᱟᱜ ᱚᱞᱵᱮᱞ ᱠᱚᱜᱮ ᱡᱟᱹᱥᱛᱤ ᱧᱮᱞ ᱧᱟᱢ ᱟᱠᱟᱱᱟ᱾ ᱟᱨ ᱱᱚᱣᱟ ᱨᱮ ᱟᱭᱢᱟ ᱞᱮᱠᱟᱱ ᱚᱞ ᱠᱚ, ᱟᱭᱢᱟ ᱨᱟᱡᱟ ᱠᱚᱣᱟᱜ ᱚᱞ ᱠᱚ, ᱫᱷᱚᱨᱚᱢ ᱨᱮᱭᱟᱜ ᱚᱞ ᱠᱚ, ᱥᱮ ᱟᱨᱦᱚᱸ ᱮᱴᱟᱜ ᱮᱴᱟᱜ ᱥᱟᱛᱟᱢ ᱨᱮᱱᱟᱜ ᱚᱞ ᱠᱚ ᱚᱞ ᱠᱟᱛᱮ ᱦᱤᱱᱫᱤ ᱥᱟᱶᱦᱮᱫ ᱨᱮᱭᱟᱜ ᱮᱛᱚᱦᱚᱵ ᱦᱩᱭ ᱠᱟᱱᱟ᱾ ᱱᱚᱰᱮ ᱦᱟᱹᱵᱤᱡ ᱜᱮ ᱢᱚᱴᱟᱢᱩᱴᱤ ᱠᱷᱟᱴᱚ ᱢᱟᱪᱷᱟᱛᱮ ᱱᱚᱣᱟ ᱜᱮ ᱦᱩᱭᱩᱜ ᱠᱟᱱᱟ ᱦᱤᱱᱫᱤ ᱥᱟᱶᱦᱮᱫ ᱨᱮᱭᱟᱜ ᱟᱫᱤ ᱡᱩᱜᱽ ᱥᱮ ᱟᱫᱤᱠᱟᱞ ᱨᱮᱱᱟᱜ ᱠᱟᱛᱷᱟ᱾